ᱟᱨ ᱢᱤᱫ ᱜᱷᱟᱹᱲᱤᱡ ᱛᱟᱭᱚᱢ ᱟᱸᱡᱚᱢ ᱛᱟᱵᱚᱱ ᱯᱮ ᱠᱷᱚᱵᱚᱨ᱾ ᱟᱠᱟᱥᱵᱟᱱᱤ, ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱷᱟᱨᱪᱩᱣᱟᱞᱤ ᱛᱟᱞᱟᱛᱮ ᱟᱭ ᱩᱢᱟᱹᱱ 41,000 ᱠᱟᱨᱳᱲ ᱠᱟᱹᱣᱰᱤ ᱨᱮᱭᱟᱜ 2,000 ᱠᱷᱚᱱ ᱦᱚᱸ ᱡᱟᱹᱥᱛᱤ ᱨᱮᱞ ᱯᱚᱨᱤᱠᱟᱴᱷᱟᱢᱳ ᱩᱛᱱᱟᱹᱣ ᱟᱱᱟᱜ ᱠᱟᱹᱢᱤᱦᱚᱨᱟ ᱠᱚᱨᱮᱱᱟᱜ ᱮ ᱩᱰᱷᱟᱹᱣ ᱥᱟᱹᱜᱩᱱ ᱟᱠᱟᱫᱟ᱾ ᱨᱮᱞᱟᱜ ᱱᱚᱣᱟ ᱠᱚ ᱠᱟᱹᱢᱤᱦᱚᱨᱟ ᱛᱟᱞᱟᱛᱮ ᱥᱟᱜᱟᱲᱚᱢ ᱴᱷᱟᱶ ᱨᱮ ᱩᱛᱱᱟᱹᱣ ᱟᱨ ᱱᱟᱜᱽᱨᱟᱹᱦᱤᱭᱟᱹ ᱠᱚᱣᱟᱜ ᱨᱩᱠᱷᱤᱭᱟᱹ ᱛᱟᱞᱟᱛᱮ ᱨᱮᱞ ᱡᱳᱜᱟᱡᱳᱜᱽ ᱯᱟᱱᱛᱷᱟ ᱟᱨᱦᱚᱸ ᱞᱟᱯᱷᱟᱝ ᱢᱟᱹᱱ ᱨᱮ ᱩᱛᱱᱟᱹᱣᱚᱜᱼᱟ᱾ ᱱᱟᱦᱟᱜ ᱟᱱ ᱴᱮᱠᱱᱳᱞᱚᱡᱤ ᱞᱮᱠᱟᱛᱮ ᱫᱤᱥᱚᱢ ᱨᱮᱭᱟᱜ ᱚᱢᱨᱤᱛ ᱥᱴᱮᱥᱚᱱ ᱠᱚᱫᱚ ᱥᱟᱡᱟᱣᱚᱜᱼᱟ᱾ ᱱᱚᱣᱟ ᱨᱮ ᱯᱚᱱᱚᱛ ᱨᱮᱭᱟᱜ 50 ᱜᱚᱴᱟᱝ ᱥᱴᱮᱥᱚᱱ ᱦᱚᱸ ᱥᱮᱞᱮᱫ ᱢᱮᱱᱟᱜ ᱟᱠᱟᱫᱟ᱾ ᱚᱢᱨᱤᱛ ᱥᱴᱮᱥᱚᱱ ᱯᱨᱚᱠᱚᱞᱯᱚ ᱟᱣᱛᱟᱨᱮ ᱠᱳᱞᱠᱟᱛᱟ ᱨᱮᱭᱟᱜ ᱥᱳᱱᱟᱨᱯᱩᱨ ᱡᱚᱝᱥᱚᱱ ᱵᱟᱠᱷᱨᱟ 8 ᱠᱟᱨᱳᱲ 20 ᱞᱟᱠᱷ ᱠᱟᱹᱣᱰᱤ ᱴᱷᱟᱲᱚ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱨᱮᱞ ᱢᱚᱱᱛᱨᱤ ᱢᱟᱱᱚᱛᱟᱱ ᱚᱥᱥᱤᱱᱤ ᱵᱳᱭᱥᱱᱚᱵ ᱛᱮᱦᱮᱧ ᱵᱷᱟᱨᱪᱩᱣᱟᱞᱤ ᱟᱠᱷᱲᱟ ᱨᱮᱠᱤᱱ ᱥᱮᱞᱮᱫ ᱞᱮᱱᱟ᱾ ᱛᱨᱤᱱᱚᱢᱩᱞ ᱠᱚᱝᱜᱨᱮᱥ ᱨᱤᱱᱤᱡ ᱥᱩᱛᱨᱮᱛ ᱚᱵᱷᱤᱥᱮᱠ ᱵᱮᱱᱟᱨᱡᱤᱭᱟᱜ ᱨᱚᱲ ᱞᱮᱫ ᱠᱟᱛᱷᱟ ᱠᱷᱟᱨᱤᱡ ᱠᱟᱛᱮ ᱠᱳᱞᱠᱟᱛᱟ ᱦᱟᱭ ᱠᱳᱨᱴ ᱨᱤᱱᱤᱡ ᱥᱤᱨᱟᱹ ᱵᱤᱪᱟᱹᱨᱤᱭᱟᱹ ᱴᱤ ᱮᱥ ᱥᱤᱵᱚᱜᱽᱜᱟᱱᱚᱢᱮ ᱢᱮᱱ ᱟᱠᱟᱫᱟ ᱡᱮ ᱥᱚᱱᱫᱮᱥᱠᱷᱟᱞᱤ ᱨᱤᱱᱤᱡ ᱛᱨᱤᱱᱚᱢᱩᱞ ᱠᱚᱝᱜᱨᱮᱥ ᱞᱤᱰᱟᱨ ᱥᱮᱠᱷ ᱥᱟᱦᱟᱡᱟᱦᱟᱱ ᱫᱚ ᱯᱩᱞᱤᱥ ᱠᱚ ᱛᱚᱞ ᱫᱟᱲᱮᱭᱟᱭᱟ᱾ ᱥᱤᱨᱟᱹ ᱵᱤᱪᱟᱹᱨᱤᱭᱟᱹ ᱫᱚ ᱱᱚᱣᱟ ᱦᱚᱸᱭ ᱢᱮᱱ ᱟᱠᱟᱫᱟ ᱡᱮ ᱤᱰᱤᱭᱟᱜ ᱠᱚᱨᱟᱣ ᱟᱠᱟᱱ ᱢᱟᱢᱞᱟ ᱨᱮ ᱛᱚᱫᱚᱱᱛᱚᱠᱟᱨᱤ ᱫᱚᱞ ᱥᱤᱴ ᱵᱮᱨᱮᱫ ᱪᱮᱛᱟᱱ ᱜᱮ ᱛᱷᱩᱠᱟᱹᱢ ᱠᱟᱛᱷᱟ ᱢᱮᱱ ᱟᱠᱟᱱᱟ᱾ ᱢᱮᱱᱠᱷᱟᱱ ᱥᱮᱠᱷ ᱥᱟᱦᱟᱡᱟᱦᱟᱱ ᱛᱚᱞᱮ ᱨᱮᱫᱚ ᱡᱟᱦᱟᱱ ᱵᱟᱪᱚᱠ ᱠᱟᱛᱷᱟ ᱵᱟᱝ ᱢᱮᱱ ᱟᱠᱟᱱᱟ᱾ ᱦᱚᱞᱟᱱᱚᱜ ᱢᱚᱦᱮᱥᱛᱚᱞᱟ ᱨᱮ ᱥᱟᱯᱲᱟᱣ ᱢᱤᱫ ᱟᱠᱷᱲᱟ ᱨᱮ ᱚᱵᱷᱤᱥᱮᱠ ᱵᱮᱱᱟᱨᱡᱤ ᱢᱮᱱ ᱞᱮᱫᱟ ᱡᱮ ᱠᱳᱨᱴᱟᱜ ᱵᱟᱪᱚᱠ ᱠᱟᱛᱷᱟ ᱦᱮᱱᱟᱜ ᱟᱱ ᱦᱚᱛᱮ ᱛᱮᱜᱮ ᱥᱮᱠᱷ ᱥᱟᱦᱟᱡᱟᱦᱟᱱ ᱫᱚ ᱯᱩᱞᱤᱥ ᱵᱟᱝ ᱠᱚ ᱮᱨᱮᱥᱴ ᱫᱟᱲᱮᱭᱟᱭ ᱠᱟᱱᱟ᱾ ᱢᱮᱱᱠᱷᱟᱱ ᱯᱟᱨᱚᱢᱮᱱ 4 ᱥᱮᱨᱢᱟ ᱢᱟᱲᱟᱝ ᱨᱮᱜᱮ ᱥᱮᱠᱷ ᱥᱟᱦᱟᱡᱟᱦᱟᱱ ᱵᱤᱨᱩᱫᱽ ᱨᱮ ᱦᱟᱥᱟ ᱫᱚᱠᱷᱚᱞ, ᱛᱤᱨᱞᱟᱹ ᱠᱚ ᱪᱮᱛᱟᱱ ᱱᱟᱦᱟᱪᱟᱨ ᱨᱮᱭᱟᱜ ᱞᱟᱹᱞᱤᱥ ᱧᱟᱢ ᱞᱮᱱ ᱨᱮᱦᱚᱸ ᱯᱩᱞᱤᱥ ᱯᱟᱦᱴᱟ ᱠᱷᱚᱱ ᱪᱮᱫᱟᱜ ᱯᱟᱱᱛᱷᱟ ᱵᱟᱝ ᱦᱟᱛᱟᱣ ᱟᱠᱟᱱᱟ, ᱚᱱᱟ ᱨᱮᱭᱟᱜ ᱦᱚᱸ ᱛᱮᱞᱟ ᱥᱤᱨᱟᱹ ᱵᱤᱪᱟᱹᱨᱤᱭᱟᱹ ᱴᱤ ᱮᱥ ᱥᱤᱵᱚᱜᱽᱜᱟᱱᱚᱢᱟᱜ ᱰᱤᱵᱷᱤᱥᱚᱱ ᱵᱮᱧᱪ ᱫᱚᱭ ᱠᱷᱚᱡ ᱟᱠᱟᱫᱟ᱾ ᱱᱚᱛᱮ ᱠᱳᱞᱠᱟᱛᱟ ᱦᱟᱭ ᱠᱳᱨᱴ ᱯᱟᱦᱴᱟ ᱠᱷᱚᱱ ᱥᱚᱱᱫᱮᱥᱠᱷᱟᱞᱤ ᱨᱤᱱᱤᱡ ᱧᱤᱨ ᱟᱠᱟᱱ ᱛᱨᱤᱱᱚᱢᱩᱞ ᱠᱚᱝᱜᱨᱮᱥ ᱞᱤᱰᱟᱨ ᱥᱮᱠᱷ ᱥᱟᱦᱟᱡᱟᱦᱟᱱ ᱴᱷᱮᱱ ᱱᱳᱴᱤᱥ ᱵᱷᱮᱡᱟᱣ ᱟᱠᱟᱱᱟ᱾ ᱥᱚᱱᱫᱮᱥᱠᱷᱟᱞᱤ ᱢᱟᱢᱞᱟ ᱨᱮᱭᱟᱜ ᱥᱩᱱᱟᱹᱱᱤ ᱫᱚ ᱫᱟᱨᱟᱠᱟᱱ ᱢᱟᱨᱪ ᱨᱮᱭᱟᱜ 4 ᱢᱟᱹᱦᱤᱛ ᱦᱤᱞᱳᱜ ᱦᱩᱭᱩᱜᱼᱟ᱾ ᱮᱞᱟᱠᱟ ᱨᱮᱱ ᱜᱤᱨᱟᱹᱵᱟᱹᱥᱤ ᱠᱚᱣᱟᱜ ᱦᱩᱞᱥᱟᱹᱭ ᱛᱮ ᱛᱮᱦᱮᱧ ᱦᱚᱸ ᱥᱚᱱᱫᱮᱥᱠᱷᱟᱞᱤ ᱨᱮ ᱨᱟᱹᱝᱜᱩᱣᱟᱱ ᱯᱚᱨᱤᱥᱛᱷᱤᱛᱤ ᱫᱤᱥᱟᱹ ᱧᱟᱢ ᱟᱠᱟᱱᱟ᱾ ᱚᱛ ᱦᱟᱥᱟ ᱡᱳᱨ ᱠᱟᱛᱮ ᱟᱹᱢᱨᱟᱹᱣ, ᱡᱳᱨ ᱡᱩᱞᱩᱢ ᱠᱟᱛᱮ ᱠᱟᱹᱣᱰᱤ ᱟᱹᱫᱟᱹᱭ ᱥᱟᱶᱛᱮ ᱟᱭᱢᱟ ᱞᱮᱠᱟᱱ ᱞᱟᱹᱞᱤᱪ ᱠᱚ ᱟᱛᱮ ᱚᱸᱰᱮᱱ ᱢᱟᱹᱱᱢᱤ ᱠᱚ ᱨᱟᱹᱝᱜᱟᱹᱣ ᱟᱠᱟᱱᱟ᱾ ᱵᱮᱲᱢᱩᱡᱩᱨ 1 ᱱᱟᱢᱵᱟᱨ ᱯᱚᱧᱪᱟᱭᱮᱛ ᱨᱤᱱᱤᱡ ᱥᱚᱦᱮᱫ ᱥᱚᱝᱠᱚᱨ ᱥᱚᱨᱫᱟᱨᱟᱜ ᱚᱲᱟᱜ ᱚᱸᱰᱮᱱ ᱛᱤᱨᱞᱟᱹ ᱠᱚᱠᱚ ᱫᱟᱞ ᱪᱷᱟᱠᱟ ᱪᱷᱩᱝ ᱟᱠᱟᱫᱟ᱾ ᱥᱚᱝᱠᱚᱨ ᱥᱚᱨᱫᱟᱨ ᱛᱚᱞᱮ ᱨᱮᱱᱟᱜ ᱫᱟᱹᱵᱤᱛᱮ ᱚᱸᱰᱮᱱ ᱛᱤᱨᱞᱟᱹ ᱠᱚ ᱡᱚᱱᱚᱜ, ᱴᱷᱮᱸᱜᱟ, ᱡᱩᱛᱟᱹ ᱟᱛᱮ ᱟᱸᱫᱳᱲ ᱮᱫ ᱠᱟᱱᱟ ᱠᱚ᱾ ᱱᱚᱣᱟ ᱠᱷᱚᱵᱚᱨ ᱧᱟᱢ ᱠᱟᱛᱮ ᱵᱟᱨᱟᱥᱟᱛ ᱨᱤᱱᱤᱡ ᱰᱤᱟᱭᱡᱤ ᱵᱷᱟᱥᱠᱚᱨ ᱢᱩᱠᱷᱟᱨᱡᱤ ᱚᱸᱰᱮ ᱯᱩᱞᱤᱥ ᱯᱷᱟᱹᱫ ᱠᱚ ᱟᱛᱮᱭ ᱥᱮᱴᱮᱨ ᱟᱠᱟᱱᱟ᱾ ᱥᱚᱱᱫᱮᱥᱠᱷᱟᱞᱤ ᱨᱮ ᱦᱤᱯᱤᱥᱠᱟᱹ ᱜᱷᱚᱴᱚᱱ ᱨᱮᱭᱟᱜ ᱯᱨᱚᱛᱤᱵᱟᱫ ᱛᱮ ᱠᱳᱞᱠᱟᱛᱟ ᱨᱮᱱᱟᱜ ᱜᱟᱱᱫᱷᱤᱭᱟᱜ ᱢᱩᱴᱷᱟᱹᱱ ᱡᱟᱯᱟᱜ ᱨᱮ ᱵᱤᱡᱮᱯᱤ ᱯᱟᱦᱴᱟ ᱠᱷᱚᱱ ᱰᱟᱠᱮ ᱞᱮᱱ ᱯᱮ ᱢᱟᱦᱟ ᱨᱮᱭᱟᱜ ᱫᱷᱚᱨᱱᱟ ᱫᱩᱲᱩᱵ ᱠᱟᱹᱢᱤᱦᱚᱨᱟ ᱤᱫᱤ ᱠᱟᱛᱮ ᱪᱷᱟᱹᱲ ᱵᱟᱝ ᱧᱟᱢᱟᱱ ᱦᱚᱛᱮᱛᱮ ᱵᱤᱡᱮᱯᱤ ᱨᱤᱱᱤᱡ ᱯᱚᱱᱚᱛ ᱯᱟᱨᱥᱮᱛ ᱥᱩᱠᱟᱱᱛᱚ ᱢᱚᱡᱩᱢᱫᱟᱨ ᱠᱳᱞᱠᱟᱛᱟ ᱦᱟᱭ ᱠᱳᱨᱴ ᱨᱮᱭ ᱟᱨᱚᱡ ᱟᱠᱟᱱᱟ᱾ ᱵᱤᱪᱟᱹᱨᱤᱭᱟᱹ ᱠᱳᱥᱤᱠ ᱪᱚᱱᱫᱚ ᱚᱱᱟ ᱢᱟᱢᱞᱟ ᱫᱟᱭᱮᱨᱚᱜ ᱨᱮᱱᱟᱜ ᱪᱷᱟᱹᱲ ᱮ ᱮᱢ ᱟᱠᱟᱫᱟ ᱟᱨ ᱢᱟᱢᱞᱟ ᱨᱮᱭᱟᱜ ᱫᱚ ᱜᱟᱯᱟ ᱥᱩᱱᱟᱹᱱᱤ ᱦᱩᱭ ᱫᱟᱲᱮᱭᱟᱜᱼᱟ ᱢᱮᱱᱛᱮ ᱵᱟᱰᱟᱭᱚᱜ ᱠᱟᱱᱟ᱾ ᱥᱟᱫᱷᱟᱨᱚᱱ ᱢᱟᱹᱱᱢᱤ ᱟᱯᱲᱮᱭᱟᱜ ᱞᱳᱠᱥᱚᱵᱷᱟ ᱴᱷᱟᱶ ᱨᱮᱭᱟᱜ ᱥᱟᱱᱟᱢ ᱞᱮᱠᱟᱱ ᱛᱚᱛᱛᱷᱚ ᱟᱨ ᱚᱱᱟ ᱴᱚᱴᱷᱟ ᱨᱮ ᱛᱚᱸᱜᱮ ᱢᱮᱱᱟᱜ ᱟᱭᱢᱟ ᱜᱚᱴᱟᱝ ᱠᱮᱱᱫᱨᱤᱭᱚ ᱥᱚᱨᱠᱟᱨᱟᱜ ᱯᱨᱚᱠᱚᱞᱯᱚ ᱠᱟᱹᱢᱤᱦᱚᱨᱟ ᱟᱨ ᱚᱱᱟ ᱠᱚ ᱤᱫᱤ ᱠᱟᱛᱮ ᱵᱟᱲᱟᱭ ᱦᱚᱪᱚ ᱠᱚ ᱫᱤᱥᱟᱹ ᱟᱠᱟᱥᱵᱟᱱᱤ ᱠᱳᱞᱠᱟᱛᱟᱣᱟᱜ ᱠᱷᱚᱵᱚᱨ ᱵᱤᱵᱷᱟᱜᱽ ᱯᱟᱦᱴᱟ ᱠᱷᱚᱱ ᱢᱤᱫ ᱵᱷᱟᱨᱚᱛ ᱵᱤᱠᱟᱥ ᱰᱟᱭᱨᱤ ᱧᱩᱢᱟᱱᱟᱜ ᱟᱠᱷᱲᱟ ᱥᱟᱯᱲᱟᱣ ᱟᱠᱟᱱᱟ᱾ ᱫᱤᱱᱟᱹᱢ ᱠᱮᱫᱚᱜ 8 ᱴᱟᱲᱟᱝ 50 ᱴᱤᱬᱤᱡ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 10 ᱴᱤᱬᱤᱡ ᱟᱱᱟᱜ ᱚᱱᱟ ᱟᱠᱷᱲᱟ ᱟᱸᱡᱚᱢ ᱧᱟᱢᱚᱜᱼᱟ᱾ ᱛᱮᱦᱮᱧ ᱫᱚ ᱵᱟᱸᱠᱩᱲᱟ ᱨᱮᱭᱟᱜ ᱵᱤᱥᱱᱩᱯᱩᱨ ᱞᱳᱠᱥᱚᱵᱷᱟ ᱴᱷᱟᱶ ᱤᱫᱤ ᱠᱟᱛᱮ ᱟᱠᱷᱲᱟ ᱩᱪᱷᱟᱹᱱᱚᱜᱼᱟ᱾ ᱫᱟᱨᱟᱠᱟᱱ ᱥᱮᱨᱢᱟ ᱢᱟᱫᱽᱫᱷᱚᱢᱤᱠ ᱵᱤᱱᱤᱰ ᱮᱛᱚᱦᱚᱵ ᱨᱮᱭᱟᱜ ᱢᱟᱦᱟ ᱢᱟᱹᱦᱤᱛ ᱢᱟᱲᱟᱝ ᱟᱹᱜᱩ ᱟᱠᱟᱱᱟ᱾ ᱯᱚᱪᱷᱤᱢ ᱵᱟᱝᱞᱟ ᱢᱚᱫᱽᱫᱷᱚ ᱥᱤᱠᱠᱷᱟ ᱯᱚᱨᱥᱚᱫ ᱟᱜ ᱩᱪᱷᱟᱹᱱ ᱠᱷᱚᱵᱚᱨ ᱞᱮᱠᱟᱛᱮ, 2025 ᱥᱟᱞ ᱨᱮᱭᱟᱜ ᱢᱟᱫᱽᱫᱷᱚᱢᱤᱠ ᱵᱤᱱᱤᱰ ᱫᱚ 14 ᱯᱷᱮᱵᱽᱨᱩᱣᱟᱨᱤ ᱵᱚᱫᱚᱞ ᱛᱮ 12 ᱯᱷᱮᱵᱽᱨᱩᱣᱟᱨᱤ ᱦᱤᱞᱚᱜ ᱠᱷᱚᱱ ᱮᱛᱚᱦᱚᱵᱚᱜᱼᱟ ᱟᱨ ᱛᱚᱸᱜᱮ ᱛᱟᱦᱮᱱᱟ 24 ᱯᱷᱮᱵᱽᱨᱩᱣᱟᱨᱤ ᱦᱟᱹᱵᱤᱡ᱾ ᱵᱤᱱᱤᱰ ᱮᱛᱚᱦᱚᱵ ᱨᱮᱭᱟᱜ ᱢᱟᱹᱦᱤᱛ ᱩᱪᱷᱟᱹᱱ ᱥᱚᱫᱚᱨ ᱟᱠᱟᱱ ᱨᱮᱦᱚᱸ, ᱚᱠᱟ ᱥᱟᱛᱟᱢ ᱨᱮᱭᱟᱜ ᱚᱠᱟ ᱦᱤᱞᱚᱜ ᱵᱤᱱᱤᱰ ᱥᱟᱯᱲᱟᱣᱚᱜᱼᱟ, ᱚᱱᱟ ᱫᱚ ᱯᱚᱨᱥᱚᱫ ᱯᱟᱦᱴᱟ ᱠᱷᱚᱱ ᱵᱟᱝ ᱢᱮᱱ ᱟᱠᱟᱱᱟ᱾ ᱛᱚᱸᱜᱮ ᱥᱮᱨᱢᱟ ᱨᱮᱭᱟᱜ ᱢᱟᱫᱽᱫᱷᱚᱢᱤᱠ ᱵᱤᱱᱤᱰ ᱨᱮᱭᱟᱜ ᱚᱨᱡᱚ ᱩᱪᱷᱟᱹᱱ ᱢᱟᱦᱟ ᱦᱤᱞᱚᱜ ᱚᱱᱟ ᱫᱚ ᱩᱪᱷᱟᱹᱱ ᱦᱩᱭᱩᱜᱼᱟ ᱢᱮᱱᱛᱮ ᱦᱚᱸ ᱯᱚᱪᱷᱤᱢ ᱵᱟᱝᱞᱟ ᱢᱚᱫᱽᱫᱷᱚ ᱥᱤᱠᱠᱷᱟ ᱯᱚᱨᱥᱚᱫ ᱯᱟᱦᱴᱟ ᱠᱷᱚᱱ ᱢᱮᱱ ᱟᱠᱟᱱᱟ᱾ ᱧᱩᱢ ᱩᱨᱩᱢ ᱥᱤᱱᱮᱢᱟ ᱪᱟᱪᱟᱞᱟᱣᱤᱡ ᱪᱤᱛᱟᱹᱨ ᱱᱟᱴᱚᱠᱤᱭᱟᱹ ᱠᱩᱢᱟᱨ ᱥᱟᱦᱟᱱᱤ ᱜᱩᱨ ᱟᱠᱟᱱᱟ᱾ ᱠᱳᱞᱠᱟᱛᱟ ᱨᱮᱭᱟᱜ ᱢᱤᱫ ᱵᱮᱥᱚᱨᱠᱟᱨᱤ ᱦᱟᱥᱯᱟᱛᱟᱞ ᱨᱮ ᱯᱟᱨᱚᱢᱮᱱ ᱧᱩᱦᱩᱢ ᱢᱟᱦᱟ ᱦᱤᱞᱚᱜ ᱱᱩᱭᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱜᱩᱨ ᱵᱮᱲᱟ ᱨᱮ ᱩᱢᱮᱨ ᱦᱩᱭ ᱞᱮᱱ ᱛᱟᱭᱟ 83 ᱥᱮᱨᱢᱟ᱾ 1972 ᱥᱟᱞ ᱨᱮ ᱢᱟᱭᱟ ᱫᱚᱨᱯᱚᱱ ᱥᱤᱱᱮᱢᱟ ᱨᱤᱱᱤᱡ ᱪᱟᱪᱞᱟᱣᱤᱡ ᱞᱮᱠᱟᱛᱮᱭ ᱥᱟᱢᱟᱝ ᱞᱮᱱᱟ ᱟᱨ ᱚᱱᱟ ᱢᱟᱭᱟ ᱫᱚᱨᱯᱚᱱ ᱫᱚ ᱥᱚᱨᱮᱥ ᱦᱤᱱᱫᱤ ᱠᱟᱹᱦᱱᱤ ᱪᱤᱛᱟᱹᱨ ᱴᱷᱟᱶ ᱨᱮ ᱡᱟᱹᱛᱤᱭᱟᱹᱨᱤ ᱥᱤᱨᱯᱟᱹ ᱦᱚᱸᱭ ᱦᱟᱢᱮᱴ ᱞᱮᱫᱟ᱾ ᱱᱚᱛᱮ ᱛᱮᱦᱮᱧ ᱢᱩᱢᱵᱟᱭ ᱨᱮᱭᱟᱜ ᱵᱨᱤᱪ ᱠᱮᱱᱰᱤ ᱦᱟᱥᱯᱟᱛᱟᱞ ᱨᱮ ᱧᱩᱢ ᱩᱨᱩᱢ ᱥᱮᱨᱮᱧ ᱠᱟᱹᱨᱤᱜᱚᱞ ᱯᱚᱝᱠᱚᱡᱽ ᱩᱫᱷᱟᱥᱮ ᱜᱩᱨ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱧᱩᱢ ᱩᱨᱩᱢ ᱱᱩᱭ ᱜᱚᱡᱚᱞ ᱥᱮᱨᱮᱧ ᱵᱟᱰᱚᱦᱤᱭᱟᱜ ᱢᱚᱱᱮ ᱡᱤᱣᱤ ᱜᱟᱭᱜᱚᱢ ᱞᱮᱠᱟᱱ ᱦᱤᱱᱫᱤ ᱥᱮᱨᱮᱧ ᱠᱚᱫᱚ ᱪᱤᱴᱴᱷᱤ ᱟᱭᱤ ᱦᱮ, ᱟᱣᱩᱨ ᱟᱦᱤᱥᱛᱟ, ᱡᱤᱭᱮ ᱛᱳ ᱡᱤᱭᱮ ᱠᱮᱭᱥᱮ ᱮᱢᱟᱱ ᱮᱢᱟᱱ᱾ ᱯᱚᱝᱠᱚᱡᱽ ᱩᱫᱷᱟᱥᱟᱜ ᱜᱩᱨ ᱵᱮᱲᱟ ᱨᱮ ᱩᱢᱮᱨ ᱦᱩᱭ ᱞᱮᱱ ᱛᱟᱭᱟ 72 ᱥᱮᱨᱢᱟ᱾ ᱮᱞᱟᱦᱟᱵᱟᱫ ᱦᱟᱭ ᱠᱳᱨᱴ ᱵᱟᱨᱟᱱᱚᱥᱤ ᱨᱮᱭᱟᱜ ᱜᱮᱱᱵᱮᱯᱤ ᱢᱚᱥᱡᱤᱫ ᱨᱮᱭᱟᱜ ᱛᱚᱦᱚᱠᱷᱟᱱᱟ ᱨᱮ ᱦᱤᱱᱫᱩ ᱠᱚ ᱵᱚᱸᱜᱟ ᱵᱩᱨᱩᱭ ᱨᱮᱭᱟᱜ ᱪᱷᱟᱹᱲᱮ ᱮᱢ ᱠᱟᱣᱟᱫ ᱠᱚᱣᱟ᱾ ᱵᱤᱪᱟᱹᱨᱤᱭᱟᱹ ᱨᱳᱦᱤᱛ ᱨᱚᱧᱡᱚᱱ ᱟᱜᱚᱨᱣᱟᱞᱟᱜ ᱵᱮᱧᱪ ᱫᱚ ᱦᱤᱱᱫᱩ ᱠᱚ ᱚᱸᱰᱮ ᱵᱚᱸᱜᱟ ᱵᱩᱨᱩᱭ ᱦᱚᱪᱚ ᱟᱠᱚ ᱨᱮᱭᱟᱜ ᱠᱟᱛᱷᱟᱭ ᱢᱮᱱ ᱟᱠᱟᱫᱟ᱾ ᱜᱮᱱᱵᱮᱯᱤ ᱢᱚᱥᱡᱤᱫ ᱠᱩᱢᱩᱴᱟᱜ ᱟᱨᱚᱡᱽ ᱛᱮᱦᱮᱧ ᱠᱷᱟᱨᱤᱡ ᱠᱟᱛᱮ ᱱᱚᱣᱟ ᱦᱩᱠᱩᱢ ᱮᱢ ᱟᱠᱟᱱᱟ᱾ ᱨᱟᱸᱪᱤ ᱨᱮ ᱥᱟᱯᱲᱟᱣ ᱞᱮᱱ ᱵᱷᱟᱨᱚᱛ ᱟᱨ ᱤᱝᱞᱮᱱᱰ ᱛᱟᱞᱟ ᱨᱮᱭᱟᱜ ᱯᱩᱱᱟᱜ ᱠᱨᱤᱠᱮᱴ ᱴᱮᱥᱴ ᱠᱷᱮᱞᱚᱸᱰ ᱨᱮ ᱵᱷᱟᱨᱚᱛ ᱫᱚ ᱛᱮᱦᱮᱧ 5 ᱩᱭᱠᱮᱴ ᱛᱮ ᱤᱝᱞᱮᱱᱰ ᱯᱟᱹᱰᱩ ᱟᱠᱟᱫᱮᱭᱟᱭ᱾ ᱟᱨ ᱱᱚᱣᱟ ᱡᱤᱛᱠᱟᱹᱨ ᱦᱚᱛᱮᱛᱮ ᱢᱚᱬᱮ ᱢᱮᱪ ᱟᱱᱟᱜ ᱴᱮᱥᱴ ᱥᱤᱨᱤᱡᱽ ᱨᱮ ᱵᱷᱟᱨᱚᱛ ᱫᱚ 3-1 ᱛᱮᱭ ᱢᱟᱲᱟᱝ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱞᱚᱠᱠᱷᱤᱨᱟᱢ ᱢᱩᱨᱢᱩᱣᱟᱜ ᱫᱚᱝ ᱥᱮᱨᱮᱧ᱾ ᱪᱟᱸᱫᱚ ᱥᱩᱨᱩᱡᱽᱢᱩᱱᱤ ᱠᱩᱱᱟᱹᱢᱤ ᱮᱱ ᱢᱟᱥᱮ, ᱦᱟᱱᱮᱲᱟ ᱥᱩᱨᱩᱡᱽᱢᱩᱱᱤ ᱥᱮᱴᱮᱨ ᱟᱠᱟᱱ ᱢᱟᱥᱮ, ᱦᱟᱱᱮᱲᱟ ᱥᱩᱨᱩᱡᱽᱢᱩᱱᱤ ᱥᱮᱴᱮᱨ ᱟᱠᱟᱱ᱾ ᱜᱟᱹᱲᱟᱹ ᱫᱚᱞᱮ ᱥᱩᱱᱩᱢ ᱥᱟᱥᱟᱝ ᱟᱹᱵᱤᱱᱟ᱾ ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ ᱢᱟᱥᱮ᱾ ᱜᱟᱯᱟ ᱥᱤᱸᱜᱟᱹᱲ ᱫᱚᱞᱮ ᱵᱤᱫᱟᱹᱭ ᱵᱤᱱᱟ᱾ ᱪᱟᱸᱫᱚ ᱥᱩᱨᱩᱡᱽᱢᱩᱱᱤ ᱠᱩᱱᱟᱹᱢᱤᱭᱮᱱ ᱢᱟᱥᱮ᱾ ᱦᱮᱸ, ᱱᱮᱰᱟ ᱥᱩᱨᱩᱡᱽᱢᱩᱱᱤ ᱥᱮᱴᱮᱨ ᱟᱠᱟᱱ ᱢᱟᱥᱮ᱾ ᱦᱮᱸ, ᱱᱮᱰᱟ ᱥᱩᱨᱩᱡᱽᱢᱩᱱᱤ ᱥᱮᱴᱮᱨ ᱟᱠᱟᱱ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱞᱚᱠᱠᱷᱤᱨᱟᱢ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱛᱤᱨᱞᱟᱹ ᱥᱟᱨ ᱛᱮᱨᱟᱝᱤᱡ ᱢᱚᱱᱤᱠᱟ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱨᱟᱢ ᱵᱟᱥᱠᱮ᱾ ᱠᱷᱮᱞᱳᱸᱰ ᱟᱠᱷᱲᱟ ᱨᱮ ᱛᱮᱦᱮᱧ ᱫᱚ ᱱᱮᱣᱛᱟ ᱦᱩᱭ ᱟᱠᱟᱱᱟ ᱡᱟᱹᱛᱤᱭᱟᱹᱨᱤ ᱫᱷᱟᱯ ᱨᱤᱱᱤᱡ ᱛᱤᱨᱚᱱᱫᱟᱡᱤ ᱥᱮ ᱟᱜᱼᱥᱟᱨ ᱛᱩᱧ ᱠᱷᱮᱞᱳᱸᱰᱤᱭᱟᱹ ᱢᱟᱱᱚᱛᱤᱭᱟᱹ ᱢᱚᱱᱤᱠᱟ ᱥᱚᱨᱮᱱ᱾ ᱢᱟᱹᱭ ᱢᱚᱱᱤᱠᱟ, ᱥᱟᱱᱛᱟᱲᱤ ᱟᱠᱷᱲᱟ ᱯᱟᱦᱴᱟ ᱠᱷᱚᱱ ᱫᱮ ᱡᱚᱦᱟᱨ᱾ ᱡᱚᱦᱟᱨ ᱜᱮ᱾ ᱢᱟᱹᱭ ᱢᱚᱱᱤᱠᱟ, ᱟᱢᱟᱜ ᱚᱲᱟᱜ ᱫᱚ ᱚᱠᱟᱨᱮ? ᱥᱟᱱᱛᱟᱲᱤ ᱛᱮᱫᱚ ᱞᱮ ᱞᱟᱹᱭᱚᱜᱼᱟ ᱟᱞᱮ ᱫᱚ ᱟᱥᱩᱱᱵᱩᱱᱤ, ᱟᱨ ᱫᱤᱠᱩ ᱛᱟᱞᱟ ᱨᱮᱞᱮ ᱛᱟᱦᱮᱱᱟ ᱛᱚ, ᱚᱱᱟ ᱠᱷᱟᱹᱛᱤᱨ ᱟᱞᱮ ᱫᱚ ᱵᱷᱤᱞᱮᱡᱽ ᱛᱟᱞᱮ ᱫᱚ ᱵᱷᱟᱞᱤᱭᱟᱜᱷᱟᱴᱤ, ᱟᱨ ᱛᱷᱟᱱᱟ ᱱᱚᱭᱟᱜᱨᱟᱢ, ᱯᱳᱥᱴ ᱵᱷᱟᱪᱩᱨᱠᱷᱚᱣᱟ, ᱰᱤᱥᱴᱨᱤᱠᱴ ᱡᱷᱟᱲᱜᱨᱟᱢ᱾ ᱱᱚᱜᱼᱚᱭ ᱡᱮ ᱛᱤᱨᱚᱱᱫᱟᱡᱤ ᱠᱷᱮᱞ ᱥᱟᱶ ᱡᱚᱯᱲᱟᱣ ᱟᱠᱟᱱᱟᱢ, ᱱᱚᱣᱟ ᱫᱚ ᱪᱮᱫ ᱞᱮᱠᱟ ᱠᱟᱛᱮ ᱮᱢ ᱵᱟᱪᱷᱟᱣ ᱠᱮᱫᱟ? ᱱᱚᱣᱟ ᱫᱚ ᱡᱚᱠᱷᱚᱱ ᱟᱞᱮᱭᱟᱜ ᱥᱠᱩᱞ ᱨᱮ ᱢᱤᱫᱴᱟᱝ ᱯᱷᱤᱡᱤᱠᱮᱞ ᱮᱰᱩᱠᱮᱥᱚᱱ ᱨᱤᱱᱤᱡ ᱴᱤᱪᱟᱨ ᱢᱮᱱᱟᱜ ᱟᱠᱟᱫᱮ ᱛᱟᱞᱮᱭᱟ, ᱩᱱᱤᱜᱮ ᱵᱤᱵᱷᱤᱱᱱᱚ ᱨᱚᱠᱚᱢ ᱜᱮᱢᱮ ᱠᱷᱮᱞ ᱦᱚᱪᱚ ᱞᱮ ᱛᱟᱦᱮᱸᱜᱼᱟ ᱥᱠᱩᱞ ᱨᱮ᱾ ᱛᱟᱨᱯᱚᱨᱮ 2008 ᱠᱷᱚᱱᱟᱜ 9-10 ᱫᱷᱟᱹᱵᱤᱡ ᱢᱤᱫᱴᱟᱝ ᱠᱩᱲᱤ ᱜᱤᱫᱽᱨᱟᱹ ᱱᱚᱭᱟᱜᱨᱟᱢ ᱨᱤᱱᱤᱡ ᱛᱟᱦᱮᱸ ᱞᱮᱱᱟᱭ᱾ ᱩᱱᱤ ᱧᱮᱞ ᱧᱮᱞ ᱛᱮᱜᱮ ᱠᱳᱞᱠᱟᱛᱟ ᱨᱮ ᱵᱟᱹᱧ ᱵᱟᱲᱟᱭᱟ ᱪᱤᱠᱟᱹᱛᱮ ᱪᱚᱭ ᱡᱳᱜᱟᱡᱳᱜᱽ ᱞᱮᱫᱟᱭ᱾ ᱛᱟᱨᱯᱚᱨᱮ ᱠᱳᱞᱠᱟᱛᱟ ᱨᱮ ᱡᱟᱦᱟᱸᱭ ᱢᱮᱰᱟᱢ ᱤᱧᱮ ᱦᱟᱛᱟᱣ ᱞᱤᱫᱤᱧ ᱛᱟᱦᱮᱸᱜ ᱮ, ᱛᱚ ᱩᱱᱤ ᱢᱮᱰᱟᱢ 2011 ᱨᱮ ᱟᱞᱮᱭᱟᱜ ᱴᱨᱟᱭᱟᱞ ᱮ ᱦᱟᱛᱟᱣ ᱞᱮᱫᱟᱭ᱾ ᱟᱪᱪᱷᱟ᱾ ᱛᱟᱨᱯᱚᱨᱮ 2012 ᱨᱮ ᱡᱟᱱᱩᱣᱟᱨᱤ ᱨᱮ ᱟᱞᱮᱭᱟᱜ ᱴᱨᱟᱭᱟᱞ ᱮ ᱦᱟᱛᱟᱣ ᱞᱮᱫᱟᱭ᱾ ᱚᱱᱟ ᱞᱟᱦᱟ ᱨᱮᱦᱚᱸ ᱴᱨᱟᱭᱟᱞ ᱮ ᱦᱟᱛᱟᱣ ᱞᱮᱫᱟᱭ᱾ ᱛᱟᱨᱯᱚᱨᱮ ᱡᱚᱠᱷᱚᱱ ᱡᱚᱭᱮᱱᱤᱝ ᱥᱚᱢᱚᱭ ᱴᱨᱟᱭᱟᱞ ᱡᱟᱦᱟᱸ ᱢᱮᱰᱤᱠᱮᱞ ᱦᱩᱭᱩᱜᱼᱟ, ᱤᱱᱟᱹ ᱯᱚᱨᱮ ᱜᱮ ᱟᱞᱮᱭᱟᱜ ᱡᱚᱭᱮᱱᱤᱝ ᱦᱩᱭ ᱞᱮᱱ ᱛᱟᱞᱮ 2012 ᱨᱮᱜᱮ, ᱟᱨ 2012 ᱨᱮᱜᱮ ᱤᱧ ᱫᱚ ᱠᱳᱞᱠᱟᱛᱟᱧ ᱦᱮᱡ ᱟᱠᱟᱱᱟ᱾ ᱠᱳᱞᱠᱟᱛᱟ ᱚᱠᱟᱨᱮ ᱱᱤᱛᱚᱜ ᱫᱚ ᱢᱮᱱᱟᱢᱟ? ᱥᱚᱞᱴ ᱞᱮᱠ ᱥᱟᱭ᱾ ᱱᱚᱜᱼᱚᱭ ᱡᱮ ᱥᱠᱩᱞ ᱡᱤᱭᱚᱱ ᱠᱷᱚᱱ ᱱᱚᱰᱮ ᱠᱳᱞᱠᱟᱛᱟᱢ ᱦᱮᱡ ᱮᱱᱟ, ᱥᱚᱞᱴ ᱞᱮᱠ ᱥᱟᱭ ᱨᱮ, ᱥᱠᱩᱞ ᱡᱤᱭᱚᱱ ᱫᱚ ᱚᱠᱟ ᱥᱠᱩᱞ ᱨᱮᱢ ᱯᱟᱲᱦᱟᱣ ᱞᱮᱱᱟ? ᱵᱚᱲᱚ ᱠᱷᱟᱸᱠᱲᱤ ᱡᱚᱱᱚᱠᱚᱞᱭᱟᱱ ᱵᱤᱫᱽᱫᱟᱞᱚᱭ ᱦᱟᱭ ᱥᱠᱩᱞ᱾ ᱟᱪᱪᱷᱟ᱾ ᱚᱸᱰᱮ ᱫᱚ ᱚᱠᱟ ᱠᱷᱮᱞᱳᱰ ᱥᱟᱶ ᱡᱚᱯᱲᱟᱣ ᱛᱟᱦᱮᱸ ᱠᱟᱱᱟᱢ? ᱯᱩᱭᱞᱩ ᱫᱚ ᱤᱧ ᱫᱚ ᱡᱮᱢᱚᱱ ᱟᱹᱛᱩ ᱫᱤᱥᱚᱢ ᱨᱮᱵᱚᱱ ᱠᱷᱮᱞ ᱛᱟᱦᱮᱸᱫ, ᱫᱟᱹᱲ ᱫᱚᱱ, ᱟᱨ ᱵᱞᱚᱠ, ᱰᱤᱥᱴᱨᱤᱠᱴ, ᱚᱱᱟ ᱠᱚᱧ ᱠᱷᱮᱞ ᱛᱟᱦᱮᱸᱫ᱾ ᱟᱪᱪᱷᱟ, ᱚᱸᱰᱮ ᱠᱷᱚᱱ ᱱᱚᱣᱟ ᱛᱤᱨᱚᱱᱫᱟᱡᱤ ᱥᱮᱫ ᱮᱢ ᱦᱮᱡ ᱮᱱᱟ᱾ ᱦᱮᱸ᱾ ᱛᱤᱨᱚᱱᱫᱟᱡᱤ ᱜᱮ ᱪᱮᱫᱟᱜ ᱮᱢ ᱵᱟᱪᱷᱟᱣ ᱠᱮᱫᱟ? ᱤᱧ ᱫᱚ ᱵᱟᱹᱧ ᱵᱟᱲᱟᱭ ᱛᱟᱦᱮᱸᱫ ᱡᱮ ᱟᱵᱚᱱᱟᱜ ᱥᱟᱹᱨᱤᱜᱮ ᱱᱚᱣᱟ ᱟᱜᱼᱥᱟᱨ ᱛᱩᱧ ᱠᱷᱮᱞ ᱦᱩᱭᱩᱜ ᱛᱟᱦᱮᱸᱫ᱾ ᱛᱟᱨᱯᱚᱨᱮ ᱤᱧ ᱡᱚᱠᱷᱚᱱ ᱠᱚ ᱢᱮᱛᱟᱫᱤᱧᱟ ᱡᱮ ᱱᱚᱣᱟ ᱛᱤᱨᱚᱱᱫᱟᱡᱤ ᱠᱷᱮᱞ ᱦᱩᱭᱩᱜᱼᱟ, ᱛᱚᱠᱷᱚᱱ ᱜᱮ ᱤᱧᱟᱹᱜ ᱢᱚᱱᱮ ᱵᱷᱤᱛᱤᱨ ᱨᱮ ᱦᱮᱡ ᱮᱱᱟ, ᱥᱟᱹᱨᱤᱜᱮ ᱦᱩᱭᱩᱜᱼᱟ ᱥᱮ ᱪᱮᱫ? ᱟᱨ ᱛᱟᱨᱯᱚᱨᱮ ᱚᱱᱟ ᱟᱞᱟᱫᱟ ᱯᱷᱤᱞᱤᱝᱥ ᱢᱤᱫᱴᱟᱝ ᱦᱮᱡ ᱮᱱᱟ᱾ ᱟᱪᱪᱷᱟ᱾ ᱛᱟᱨᱯᱚᱨᱮ ᱟᱫᱚᱧ ᱞᱟᱹᱭᱫᱟ, ᱥᱟᱹᱨᱤ ᱜᱮᱛᱚ ᱟᱞᱮ ᱢᱟᱞᱮ ᱥᱟᱱᱛᱟᱲ ᱠᱟᱱᱟ, ᱦᱟᱯᱮ ᱤᱧ ᱦᱚᱧ ᱪᱟᱞᱟᱣ ᱞᱮᱱ ᱜᱮ᱾ ᱟᱜᱼᱥᱟᱨ ᱛᱩᱧ ᱫᱚ ᱢᱮᱱᱟᱜ ᱛᱟᱵᱚᱱᱟ᱾ ᱦᱮᱸ, ᱛᱚ ᱚᱱᱟ ᱨᱟᱹᱥᱠᱟᱹ ᱛᱮᱜᱮ ᱤᱧ ᱫᱚᱧ ᱦᱮᱡ ᱞᱮᱱᱟ᱾ ᱥᱠᱩᱞ ᱨᱮ ᱛᱟᱦᱞᱮ ᱛᱤᱨᱚᱱᱫᱟᱡᱤ ᱫᱚ ᱟᱜᱼᱥᱟᱨ ᱫᱚ ᱵᱟᱢ ᱛᱩᱧ ᱟᱠᱟᱫᱟ? ᱵᱟᱝ, ᱯᱩᱭᱞᱩ ᱫᱚ ᱵᱟᱹᱧ ᱛᱩᱧ ᱟᱠᱟᱫᱼᱟ᱾ ᱥᱟᱭ ᱨᱮ ᱦᱮᱡ ᱠᱟᱛᱮᱫ ᱜᱮ ᱱᱚᱣᱟ ᱟᱜᱼᱥᱟᱨ ᱛᱩᱧ ᱥᱮ ᱛᱤᱨᱚᱱᱫᱟᱡᱤ ᱥᱟᱶ ᱡᱚᱯᱲᱟᱣ ᱮᱱᱟ᱾ ᱦᱮᱸ᱾ ᱟᱢᱤᱡ ᱜᱩᱨᱩ ᱥᱮ ᱠᱳᱪ ᱫᱚ ᱚᱠᱚᱭ? ᱯᱩᱭᱞᱩ ᱫᱚ ᱤᱧ ᱡᱟᱦᱟᱸᱭ ᱱᱚᱰᱮ ᱟᱹᱜᱩ ᱞᱤᱫᱤᱧ ᱛᱟᱦᱮᱸᱫ ᱠᱳᱞᱠᱟᱛᱟ ᱨᱮ, ᱩᱱᱤ ᱫᱚ ᱥᱟᱥᱩᱛᱤ ᱜᱚᱝᱜᱟᱫᱚᱨ ᱢᱮᱰᱟᱢ᱾ ᱟᱨ ᱩᱱᱤ ᱫᱚ ᱱᱮᱛᱟᱨ ᱵᱟᱹᱱᱩᱜ ᱟᱠᱟᱫᱮᱭᱟ᱾ ᱩᱱᱤ ᱣᱟᱭᱤᱯᱷ ᱛᱟᱦᱮᱸ ᱞᱮᱱᱟᱭ᱾ ᱟᱪᱪᱷᱟ᱾ ᱟᱨ ᱱᱤᱛᱚᱜ ᱩᱱᱤᱭᱟᱜ ᱦᱟᱡᱵᱮᱱᱰ ᱢᱮᱱᱟᱜ ᱟᱠᱟᱫᱮᱭᱟ, ᱩᱱᱤ ᱜᱮ ᱤᱧᱮ ᱧᱮᱞᱤᱧ ᱠᱟᱱᱟᱭ, ᱯᱨᱚᱠᱟᱥ ᱜᱚᱝᱜᱟᱫᱚᱨ᱾ ᱟᱪᱪᱷᱟ, ᱟᱹᱰᱤ ᱱᱟᱯᱟᱭ᱾ ᱱᱚᱜᱼᱚᱭ ᱡᱮ ᱥᱠᱩᱞ ᱡᱤᱭᱚᱱ ᱠᱷᱚᱱ ᱱᱚᱰᱮᱢ ᱦᱮᱡ ᱮᱱᱟ, ᱥᱠᱩᱞ ᱡᱤᱭᱚᱱ ᱫᱚ ᱚᱸᱰᱮ ᱫᱚ ᱢᱩᱪᱟᱹᱫ ᱠᱟᱛᱮᱫ ᱮᱢ ᱦᱮᱡ ᱮᱱᱟ ᱥᱮ ᱚᱠᱟ ᱞᱮᱠᱟ ᱵᱷᱟᱵᱛᱮ ᱚᱸᱰᱮ ᱯᱟᱲᱦᱟᱣ ᱢᱩᱪᱟᱹᱫ ᱠᱟᱛᱮᱫ? ᱵᱟᱝᱟ, ᱤᱧ ᱫᱚ 9 ᱠᱷᱚᱱᱟᱜ ᱤᱧ ᱦᱮᱡ ᱟᱠᱟᱱᱟ᱾ ᱟᱪᱪᱷᱟ᱾ ᱟᱨ ᱡᱷᱚᱛᱚ ᱜᱚᱲᱚ ᱥᱚᱯᱚᱦᱚᱫ ᱥᱠᱩᱞ ᱠᱷᱚᱱᱟᱜ ᱜᱮ, ᱡᱚᱠᱷᱚᱱ ᱠᱳᱱᱳ ᱯᱨᱚᱭᱳᱡᱚᱱ ᱦᱩᱭᱩᱜ ᱛᱟᱦᱮᱸᱫ, ᱛᱚᱠᱷᱚᱱ ᱜᱮ ᱟᱞᱮ ᱠᱚ ᱦᱚᱦᱚᱣᱟᱫ ᱞᱮ ᱛᱟᱦᱮᱸᱫ ᱥᱠᱩᱞ ᱨᱮ᱾ ᱟᱨ ᱵᱟᱝᱠᱷᱟᱱ ᱫᱚ ᱠᱳᱱᱳ ᱠᱞᱟᱥ ᱦᱚᱸ ᱵᱟᱝ ᱦᱩᱭᱩᱜ ᱛᱟᱞᱮ ᱛᱟᱦᱮᱸᱫ, ᱥᱩᱫᱷᱩ ᱯᱚᱨᱤᱠᱠᱷᱟ ᱜᱮᱞᱮ ᱮᱢ ᱛᱟᱦᱮᱸᱫ᱾ ᱟᱨ ᱡᱷᱚᱛᱚᱱᱟᱜ ᱥᱟᱦᱟᱡᱳᱜᱤᱛᱟ ᱥᱠᱩᱞ ᱠᱷᱚᱱᱟᱜ ᱜᱮ ᱦᱩᱭᱩᱜ ᱛᱟᱞᱮ ᱛᱟᱦᱮᱸᱫ᱾ ᱢᱟᱫᱽᱫᱷᱚᱢᱤᱠ ᱥᱠᱩᱞ ᱠᱷᱚᱱᱟᱜ ᱜᱤᱧ ᱮᱢ ᱟᱠᱟᱫᱼᱟ, HS ᱦᱚᱸ ᱢᱟᱫᱽᱫᱷᱚᱢ, ᱡᱷᱚᱛᱚᱱᱟᱜ ᱜᱮ ᱚᱸᱰᱮ ᱠᱷᱚᱱᱟᱜ ᱜᱤᱧ ᱮᱢ ᱟᱠᱟᱫᱼᱟ᱾ ᱟᱨ ᱠᱳᱱᱳ ᱠᱞᱟᱥ ᱦᱚᱸ ᱵᱟᱹᱧ ᱠᱞᱟᱥ ᱟᱠᱟᱫᱼᱟ᱾ ᱦᱮᱸ, ᱱᱤᱛᱚᱜ ᱫᱚ ᱛᱟᱦᱞᱮ ᱛᱤᱨᱚᱱᱫᱟᱡᱤ ᱥᱟᱞᱟᱜ ᱯᱟᱲᱦᱟᱣ ᱫᱚ ᱪᱮᱫ ᱨᱮᱢ ᱯᱟᱲᱦᱟᱜ ᱠᱟᱱᱟ? ᱱᱤᱛᱚᱜ ᱫᱚ ᱤᱧ ᱪᱟᱨᱩᱪᱚᱱᱫᱨᱚ ᱠᱚᱞᱮᱡᱽ ᱨᱤᱧ ᱯᱟᱲᱦᱟᱜ ᱠᱟᱱᱟ᱾ ᱥᱮᱠᱮᱱᱰ ᱤᱭᱟᱨ ᱨᱮ᱾ ᱱᱚᱜᱼᱚᱭ ᱛᱤᱨᱚᱱᱫᱟᱡᱤ ᱠᱷᱮᱞ ᱥᱟᱶ ᱡᱚᱯᱲᱟᱣ ᱢᱮᱱᱟᱢᱟ, ᱪᱮᱫ ᱞᱮᱠᱟ ᱠᱟᱛᱮ ᱱᱚᱣᱟ ᱡᱟᱹᱛᱤᱭᱟᱹᱨᱤ ᱫᱷᱟᱯ ᱨᱮᱢ ᱨᱟᱠᱟᱵ ᱦᱮᱡ ᱮᱱᱟ? ᱱᱚᱣᱟ ᱢᱟ ᱩᱱᱤ ᱟᱞᱮ ᱴᱤᱪᱟᱨ ᱜᱮ ᱟᱹᱜᱩ ᱞᱤᱫᱤᱧ ᱛᱟᱦᱮᱸᱜ ᱮ᱾ ᱡᱚᱠᱷᱚᱱ ᱤᱧ ᱠᱳᱞᱠᱟᱛᱟ ᱨᱤᱧ ᱦᱮᱡ ᱮᱱᱟ, ᱛᱚᱠᱷᱚᱱ ᱱᱟᱣᱟ ᱱᱟᱣᱟ ᱜᱤᱧ ᱧᱮᱞ ᱠᱮᱜᱼᱟ᱾ 2012 ᱠᱷᱚᱱᱟᱜ ᱜᱮ ᱯᱩᱭᱞᱩ ᱫᱚᱠᱚ ᱥᱮᱬᱟ ᱟᱞᱮᱭᱟ᱾ ᱢᱤᱫ ᱥᱚᱯᱛᱟᱦᱚ ᱫᱩᱲᱩᱵ ᱨᱮᱜᱮ ᱠᱚ ᱫᱚᱦᱚ ᱞᱮᱫ ᱞᱮ ᱛᱟᱦᱮᱸᱫ, ᱡᱮ ᱞᱟᱹᱭᱟᱫ ᱞᱮᱭᱟ ᱠᱚ ᱡᱮ ᱧᱮᱞ ᱯᱮ, ᱪᱮᱫ ᱞᱮᱠᱟ ᱠᱟᱛᱮᱫ ᱠᱚ ᱛᱩᱧᱟ᱾ ᱛᱟᱨᱯᱚᱨᱮ ᱞᱮ ᱧᱮᱞ ᱠᱮᱫᱟ᱾ ᱤᱱᱟᱹ ᱯᱚᱨᱮ ᱢᱤᱫ ᱥᱚᱯᱛᱟᱦᱚ ᱯᱚᱨᱮ ᱠᱷᱚᱱᱟᱜ ᱜᱮ ᱢᱟᱫ ᱨᱮᱱᱟᱜ ᱟᱜᱼᱥᱟᱨ ᱠᱚ ᱮᱢᱟᱜ ᱞᱮᱭᱟ᱾ ᱤᱱᱟᱹ ᱞᱮ ᱛᱩᱧ ᱠᱮᱜᱼᱟ᱾ ᱤᱱᱟᱹ ᱠᱷᱚᱱᱟᱜ ᱵᱷᱟᱜᱮ ᱛᱩᱧ ᱛᱩᱧ ᱛᱮᱜᱮ ᱛᱟᱨᱯᱚᱨᱮ ᱱᱤᱛᱚᱜ ᱡᱟᱦᱟᱸ ᱤᱱᱴᱟᱨᱱᱮᱥᱱᱟᱞ ᱞᱮᱵᱮᱞ ᱨᱮᱱᱟᱜ ᱫᱷᱩᱱᱩᱠ ᱠᱚ ᱮᱢᱟᱜ ᱞᱮᱭᱟ, ᱢᱟᱱᱮ ᱟᱜᱼᱥᱟᱨ, ᱛᱚ ᱚᱱᱟ ᱛᱮᱜᱮ ᱱᱤᱛᱚᱜ ᱦᱚᱸᱧ ᱠᱷᱮᱞᱮᱜᱼᱟ᱾ ᱱᱚᱜᱼᱚᱭ ᱡᱮᱢ ᱞᱟᱹᱭᱫᱟ, ᱯᱳᱭᱞᱳ ᱛᱮᱫᱚ ᱢᱤᱫᱴᱟᱝ ᱢᱟᱫ ᱨᱮᱱᱟᱜ ᱟᱜᱼᱥᱟᱨ ᱠᱚ ᱮᱢ ᱫᱮᱭᱟ, ᱱᱤᱛᱚᱜ ᱫᱚ ᱡᱟᱦᱟᱸ ᱤᱱᱴᱟᱨᱱᱮᱥᱱᱟᱞ ᱦᱮᱯᱨᱟᱣ ᱨᱮ ᱡᱟᱦᱟᱸ ᱞᱮᱠᱟᱱᱟᱜ ᱟᱜᱼᱥᱟᱨ ᱵᱮᱵᱚᱦᱟᱨᱚᱜᱼᱟ, ᱚᱱᱠᱟᱱᱟᱜ ᱠᱚ ᱮᱢ ᱠᱟᱫ ᱢᱮᱭᱟ᱾ ᱱᱚᱣᱟ ᱨᱮᱱᱟᱜ ᱰᱤᱯᱷᱟᱨᱮᱱᱥ ᱫᱚ ᱪᱮᱫ ᱠᱟᱱᱟ, ᱟᱵᱚᱣᱟᱜ ᱢᱟᱫ ᱨᱮᱱᱟᱜ ᱟᱜᱼᱥᱟᱨ ᱟᱨ ᱱᱚᱣᱟ ᱤᱱᱴᱟᱨᱱᱮᱥᱱᱟᱞ ᱨᱮ ᱡᱟᱦᱟᱸ ᱵᱮᱵᱚᱦᱟᱨᱚᱜ ᱠᱟᱱᱟ? ᱢᱟᱫ ᱨᱮᱱᱟᱜ ᱫᱚ ᱢᱟᱱᱮ ᱡᱟᱦᱟᱸ ᱨᱮᱢ ᱛᱩᱧᱟ, ᱛᱚ ᱴᱷᱤᱠ ᱚᱸᱰᱮ ᱫᱚ ᱵᱟᱝ ᱪᱟᱞᱟᱜᱼᱟ, ᱥᱟᱺᱜᱤᱧ ᱪᱟᱞᱟᱜᱼᱟ᱾ ᱠᱤᱱᱛᱩ ᱢᱟᱱᱮ ᱚᱠᱟ ᱡᱟᱭᱜᱟ ᱨᱮᱢ ᱛᱩᱧᱟ ᱚᱸᱰᱮ ᱫᱚ ᱵᱟᱝ ᱪᱟᱞᱟᱜᱼᱟ᱾ ᱡᱟᱦᱟᱸ ᱡᱚᱥ ᱡᱟᱦᱟᱸ ᱮᱢ ᱛᱟᱦᱮᱱᱟ ᱚᱸᱰᱮ ᱫᱚ ᱵᱟᱝ ᱪᱟᱞᱟᱜᱼᱟ᱾ ᱟᱪᱪᱷᱟ᱾ ᱟᱨ ᱚᱱᱟ ᱫᱚ ᱢᱟᱱᱮ ᱫᱚᱢᱮ ᱜᱮ ᱨᱟᱣᱟᱞᱟ᱾ ᱟᱨ ᱡᱟᱦᱟᱸ ᱱᱤᱛᱚᱜ ᱤᱧ ᱢᱟᱱᱮ ᱞᱟᱹᱭ ᱞᱮᱠᱷᱟᱱ ᱢᱮᱲᱦᱮᱫ ᱞᱮᱠᱟᱱ ᱡᱤᱱᱤᱥ ᱜᱮ ᱠᱟᱱᱟ᱾ ᱛᱚ ᱚᱱᱟ ᱫᱚ ᱟᱢ 100 ᱢᱤᱴᱟᱨ ᱫᱩᱨ ᱨᱮᱦᱚᱸ ᱡᱩᱫᱤᱢ ᱮᱢᱟ, ᱛᱟᱦᱞᱮ ᱚᱸᱰᱮ ᱦᱚᱸ ᱞᱟᱜᱟᱜᱼᱟ᱾ ᱟᱪᱪᱷᱟ, ᱚᱱᱟ ᱡᱚᱥ ᱛᱮ ᱚᱸᱰᱮ ᱪᱟᱞᱟᱣ ᱫᱟᱲᱮᱭᱟᱜᱼᱟ᱾ ᱱᱚᱜᱼᱚᱭ ᱱᱚᱝᱠᱟᱱᱟᱜ ᱯᱷᱟᱨᱟᱠ, ᱱᱚᱣᱟ ᱟᱵᱚ ᱢᱟᱫ ᱨᱮᱱᱟᱜ ᱡᱟᱦᱟᱸ ᱟᱜᱼᱥᱟᱨ ᱟᱨ ᱱᱚᱣᱟ ᱟᱢ ᱡᱟᱦᱟᱸ ᱛᱮᱢ ᱱᱤᱛᱚᱜ ᱮᱢ ᱛᱩᱧ ᱫᱟ, ᱚᱱᱟ ᱨᱮᱱᱟᱜ ᱯᱷᱟᱨᱟᱠ ᱫᱚ ᱱᱚᱣᱟ ᱠᱟᱱᱟ᱾ ᱛᱚ ᱟᱢ ᱛᱚ ᱡᱮᱜᱮᱛ ᱨᱮᱱᱟᱜ ᱦᱚᱸ ᱛᱤᱨᱚᱱᱫᱟᱡᱤ ᱠᱷᱮᱞᱳᱰ ᱨᱮᱢ ᱪᱟᱞᱟᱣ ᱟᱠᱟᱱᱟ, ᱚᱸᱰᱮ ᱫᱚ ᱚᱠᱟᱨᱮᱢ ᱪᱟᱞᱟᱣ ᱞᱮᱱᱟ, ᱛᱤᱱᱟᱹᱜ ᱥᱟᱞ ᱨᱮ? ᱯᱩᱭᱞᱩ ᱫᱚ ᱤᱧ ᱱᱮᱥᱱᱟᱞ ᱢᱮᱰᱮᱞ ᱤᱧ ᱪᱟᱞᱟᱣ ᱞᱮᱱ ᱛᱟᱦᱮᱸᱜ ᱤᱧ 2013 ᱨᱮ᱾ ᱛᱚ ᱟᱞᱮᱭᱟᱜ ᱴᱤᱢ ᱵᱨᱚᱧᱡᱽ ᱢᱮᱰᱮᱞ ᱦᱩᱭ ᱞᱮᱱᱟ᱾ ᱛᱟᱯᱚᱨᱮ ᱤᱱᱟᱹ ᱯᱚᱨᱮ ᱤᱧ 2014 ᱨᱤᱧ ᱠᱷᱮᱞ ᱞᱮᱜᱼᱟ ᱡᱩᱱᱤᱭᱟᱨ ᱱᱮᱥᱱᱟᱞ, ᱤᱧᱟᱹᱜ ᱯᱟᱨᱥᱚᱱᱟᱞ ᱛᱮ ᱛᱟᱦᱮᱸ ᱞᱮᱱᱟ ᱢᱤᱫᱴᱮᱱ ᱥᱤᱞᱵᱷᱟᱨ ᱢᱮᱰᱮᱞ᱾ ᱟᱨ 2015 ᱨᱮ ᱤᱧ ᱮᱥᱤᱭᱟ ᱠᱟᱯ ᱠᱷᱮᱞ ᱤᱧ ᱪᱟᱞᱟᱣ ᱞᱮᱱᱟ ᱵᱮᱝᱠᱚᱠ ᱨᱮ, ᱟᱞᱮᱭᱟᱜ ᱴᱤᱢ ᱢᱮᱰᱮᱞ ᱛᱟᱦᱮᱸ ᱞᱮᱱ ᱛᱟᱦᱮᱸᱫ ᱵᱨᱚᱧᱡᱽ ᱢᱮᱰᱮᱞ᱾ ᱟᱨ 2016 ᱨᱮ ᱮᱥᱤᱭᱟ ᱠᱟᱯ ᱠᱷᱮᱞ ᱤᱧ ᱪᱟᱞᱟᱣ ᱞᱮᱱ ᱛᱟᱦᱮᱸᱫ ᱪᱟᱭᱱᱤᱡᱽ ᱛᱟᱭᱯᱮ, ᱚᱸᱰᱮ ᱦᱚᱸ ᱟᱞᱮᱭᱟᱜ ᱜᱳᱞᱰ ᱢᱮᱰᱮᱞ ᱛᱟᱦᱮᱸ ᱞᱮᱱ ᱛᱟᱞᱮ ᱛᱟᱦᱮᱸᱫ ᱴᱤᱢ᱾ ᱡᱮᱜᱮᱛ ᱨᱮᱱᱟᱜ ᱟᱨ ᱚᱠᱟ ᱠᱚ ᱴᱷᱮᱱ ᱱᱚᱣᱟ ᱛᱤᱨᱚᱱᱫᱟᱡᱤ ᱠᱷᱮᱞᱳᱰ ᱵᱟᱠᱷᱨᱟ ᱛᱮᱢ ᱪᱟᱞᱟᱣ ᱞᱮᱱᱟ? 2016 ᱨᱮᱫᱚ ᱡᱟᱦᱟᱸ ᱢᱟᱨᱟᱝ ᱫᱚᱞ ᱠᱚᱣᱟᱜ ᱦᱩᱭᱩᱜᱼᱟ, ᱢᱟᱨᱟᱝ ᱦᱚᱲ ᱠᱚ ᱠᱷᱮᱞᱟ, ᱛᱚ ᱣᱟᱨᱞᱰ ᱠᱟᱯ ᱠᱷᱮᱞ ᱤᱧ ᱪᱟᱞᱟᱣ ᱞᱮᱱ ᱛᱟᱦᱮᱸᱫ ᱥᱟᱝᱜᱷᱟᱭ ᱟᱨ ᱪᱟᱭᱱᱤᱡᱽ ᱛᱟᱭᱯᱮ ᱨᱮ᱾ ᱛᱚ ᱟᱞᱮ ᱴᱤᱢ ᱠᱣᱟᱴᱟᱨ ᱯᱷᱟᱭᱱᱟᱞ ᱨᱮ ᱦᱟᱨᱟᱣ ᱠᱟᱱᱟ᱾ ᱚᱸᱰᱮ ᱠᱷᱚᱱᱟᱜ ᱦᱮᱡ ᱠᱟᱛᱮ ᱣᱟᱨᱞᱰ ᱤᱭᱩᱱᱤᱵᱷᱟᱨᱥᱤᱴᱤ ᱠᱷᱮᱞ ᱤᱧ ᱪᱟᱞᱟᱣ ᱞᱮᱱᱟ, ᱚᱸᱰᱮ ᱦᱚᱸ ᱟᱞᱮ ᱠᱣᱟᱴᱟᱨ ᱯᱷᱟᱭᱱᱟᱞ ᱨᱮᱜᱮ ᱞᱮ ᱦᱟᱨᱟᱣ ᱠᱟᱱᱟ᱾ ᱟᱨ ᱚᱸᱰᱮ ᱠᱷᱚᱱᱟᱜ ᱨᱩᱣᱟᱹᱲ ᱠᱟᱛᱮ ᱟᱞᱮ ᱡᱟᱦᱟᱸ ᱛᱷᱟᱨᱰ ᱣᱟᱨᱞᱰ ᱠᱟᱯ ᱦᱩᱭᱩᱜᱼᱟ, ᱛᱚ ᱚᱱᱟ ᱵᱟᱨᱞᱤᱱ ᱞᱤᱧ ᱪᱟᱞᱟᱣ ᱞᱮᱱ ᱛᱟᱦᱮᱸᱫ᱾ ᱵᱟᱨᱞᱤᱱ? ᱵᱟᱨᱞᱤᱱ, ᱦᱮᱸ᱾ ᱛᱚ ᱚᱸᱰᱮ ᱦᱚᱸ ᱟᱞᱮ ᱠᱣᱟᱨᱴᱟᱨ ᱯᱷᱟᱭᱱᱟᱞ ᱨᱮᱜᱮ ᱞᱮ ᱦᱟᱨᱟᱣ ᱟᱠᱟᱱᱟ᱾ ᱚᱱᱟ ᱫᱚ ᱛᱤᱱᱟᱹᱜ ᱥᱟᱞ ᱨᱮ? 2017 ᱨᱮᱜᱮ᱾ 2017 ᱨᱮ᱾ ᱦᱮᱸ᱾ ᱟᱨ 2017 ᱨᱮᱜᱮ ᱤᱧ ᱣᱟᱨᱞᱰ ᱪᱟᱢᱯᱤᱭᱟᱱᱥᱤᱯ ᱤᱧ ᱠᱷᱮᱞ ᱞᱮᱜᱼᱟ᱾ ᱚᱱᱟ ᱫᱚ ᱣᱟᱨᱞᱰ ᱠᱟᱯ ᱠᱷᱚᱱᱟᱜ ᱦᱚᱸ ᱢᱟᱨᱟᱝ ᱜᱮᱭᱟ᱾ ᱛᱚ ᱚᱱᱟ ᱫᱚ ᱢᱮᱠᱥᱤᱠᱳ ᱨᱮ᱾ ᱚᱸᱰᱮ ᱟᱞᱮᱭᱟᱜ ᱴᱤᱢ 4 ᱯᱚᱡᱤᱥᱚᱱ ᱛᱟᱦᱮᱸ ᱞᱮᱱᱟ᱾ ᱟᱨ ᱤᱱᱟᱹ ᱯᱚᱨᱮ ᱡᱟᱦᱟᱸ ᱮᱥᱤᱭᱟᱱ ᱪᱟᱢᱯᱤᱭᱟᱱᱥᱤᱯ ᱦᱩᱭᱩᱜᱼᱟ, ᱚᱱᱟ ᱵᱟᱝᱞᱟᱫᱮᱥ ᱨᱮ, ᱚᱸᱰᱮ ᱦᱚᱸ ᱟᱞᱮ ᱵᱨᱚᱧᱡᱽ ᱢᱮᱰᱮᱞ ᱴᱤᱢ ᱨᱮᱞᱮ ᱦᱟᱨᱟᱣ ᱟᱠᱟᱱᱟ᱾ ᱟᱨ ᱚᱸᱰᱮ ᱠᱷᱚᱱᱟᱜ ᱦᱮᱡ ᱠᱟᱛᱮ ᱞᱟᱥᱴ ᱠᱚᱥᱮᱱ ᱤᱭᱩᱱᱤᱵᱷᱟᱨᱥᱤᱴᱤᱧ ᱠᱷᱮᱞ ᱞᱮᱫ ᱛᱟᱦᱮᱸᱫ, ᱚᱞ ᱤᱭᱩᱱᱤᱵᱷᱟᱨᱥᱤᱴᱤ᱾ ᱛᱚ ᱤᱧ ᱚᱸᱰᱮᱧ ᱪᱟᱢᱯᱤᱭᱟᱱ ᱞᱮᱱ ᱛᱟᱦᱮᱸᱫ᱾ ᱟᱵᱟᱨ ᱵᱟᱨᱭᱟ ᱵᱨᱚᱧᱡᱽ ᱢᱮᱰᱮᱞ, ᱢᱤᱫᱴᱟᱝ ᱥᱤᱞᱵᱷᱟᱨ ᱢᱮᱰᱮᱞ ᱛᱟᱦᱮᱸ ᱞᱮᱱ ᱛᱤᱧ ᱛᱟᱦᱮᱸᱫ᱾ ᱱᱚᱜᱼᱚᱭ ᱡᱮ ᱟᱹᱰᱤ ᱡᱟᱭᱜᱟ ᱨᱮᱢ ᱪᱟᱞᱟᱣ ᱠᱟᱱᱟ, ᱡᱮᱜᱮᱛ ᱦᱩᱭᱩᱜ, ᱟᱵᱚ ᱡᱟᱹᱛᱤᱭᱟᱹᱨᱤ ᱯᱟᱦᱴᱟ ᱦᱩᱭᱩᱜ, ᱚᱸᱰᱮ ᱪᱟᱞᱟᱣ ᱠᱟᱛᱮ ᱱᱚᱜᱼᱚᱭ ᱡᱮ ᱵᱷᱤᱱᱟᱹ ᱵᱷᱤᱱᱟᱹ ᱠᱷᱮᱞᱳᱰᱤᱭᱟᱹ ᱠᱚ ᱥᱟᱶ ᱟᱢ ᱧᱟᱯᱟᱢ ᱮᱱᱟᱢ, ᱨᱚᱲ ᱠᱮᱫᱟᱢ, ᱪᱮᱫ ᱞᱮᱠᱟᱢ ᱟᱹᱭᱠᱟᱹᱣ ᱠᱮᱫᱟ? ᱤᱧ ᱫᱚ ᱡᱚᱠᱷᱚᱱ ᱟᱨᱪᱟᱨᱤᱧ ᱥᱮᱬᱟᱭᱮᱫ ᱛᱟᱦᱮᱸᱫ, ᱛᱚᱠᱷᱚᱱ ᱤᱧ ᱦᱚᱲᱤᱧ ᱧᱮᱞ ᱠᱚ ᱛᱟᱦᱮᱸᱫ ᱡᱮ ᱥᱟᱹᱨᱤ ᱥᱟᱹᱨᱤ ᱱᱩᱠᱩ ᱢᱟ ᱤᱱᱰᱤᱭᱟ ᱡᱟᱨᱥᱤ ᱠᱚ ᱦᱚᱨᱚᱜ ᱟᱠᱟᱫᱟ, ᱤᱧ ᱛᱤᱥᱤᱧ ᱠᱷᱮᱞᱟ, ᱚᱱᱠᱟᱭᱮᱫ ᱛᱟᱦᱮᱸᱫ ᱤᱧ᱾ ᱛᱟᱨᱯᱚᱨᱮ ᱤᱧ ᱡᱚᱠᱷᱚᱱ ᱠᱷᱮᱞᱤᱧ ᱪᱟᱞᱟᱣᱮᱱᱟ, ᱟᱹᱰᱤ ᱨᱟᱹᱥᱠᱟᱹ ᱜᱤᱧ ᱵᱩᱡᱷᱟᱹᱣᱮᱫ ᱛᱟᱦᱮᱸᱫ ᱟᱨ ᱤᱧ ᱞᱟᱹᱭᱮᱫ ᱛᱟᱦᱮᱸᱫ, ᱤᱧ ᱡᱩᱫᱤ ᱡᱟᱦᱟᱸᱭ ᱥᱟᱱᱛᱟᱲ ᱡᱩᱫᱤᱧ ᱧᱟᱢ ᱠᱮᱠᱚᱣᱟ, ᱛᱟᱦᱞᱮ ᱟᱹᱰᱤ ᱨᱟᱹᱥᱠᱟᱹᱧ ᱟᱹᱭᱠᱟᱹᱣ ᱠᱮᱭᱟ᱾ ᱟᱨ ᱤᱧ ᱮᱠᱞᱟ ᱜᱤᱧ ᱪᱟᱞᱟᱣ ᱞᱮᱱ ᱛᱟᱦᱮᱸᱫ ᱥᱟᱱᱛᱟᱲ ᱜᱤᱫᱽᱨᱟᱹ ᱫᱚ, ᱟᱨ ᱠᱷᱩᱵ ᱜᱮ ᱨᱟᱹᱥᱠᱟᱹᱧ ᱵᱩᱡᱷᱟᱹᱣᱮᱫ ᱛᱟᱦᱮᱸᱫ᱾ ᱟᱹᱰᱤ ᱜᱚᱨᱚᱵᱽ ᱦᱚᱸ ᱦᱚᱭᱛᱳ ᱵᱩᱡᱷᱟᱹᱣᱮᱫ ᱛᱟᱦᱮᱸᱫ ᱡᱮ ᱥᱟᱱᱛᱟᱲ ᱢᱤᱫᱴᱟᱝ ᱠᱩᱲᱤ ᱜᱤᱫᱽᱨᱟᱹ ᱦᱩᱭ ᱠᱟᱛᱮ ᱱᱚᱝᱠᱟᱱ ᱡᱟᱭᱜᱟ ᱨᱮ ᱪᱟᱞᱟᱣ ᱫᱟᱲᱮᱭᱟᱜ ᱦᱮᱸ, ᱟᱨ ᱤᱧ ᱠᱷᱚᱡᱚᱜ ᱠᱟᱱ ᱛᱟᱦᱮᱸᱫ ᱡᱩᱫᱤ ᱟᱨᱚ ᱡᱩᱫᱤ ᱤᱧ ᱥᱟᱶᱛᱮ ᱟᱨᱚ ᱡᱩᱫᱤ ᱥᱟᱱᱛᱟᱲ ᱜᱤᱫᱽᱨᱟᱹ ᱠᱚ ᱦᱮᱡ ᱠᱚᱜᱼᱟ, ᱛᱟᱦᱞᱮ ᱟᱹᱰᱤ ᱱᱟᱯᱟᱭ ᱠᱚᱜᱼᱟ᱾ ᱛᱟᱦᱞᱮ ᱵᱟᱱᱟ ᱦᱚᱲ ᱛᱮ ᱟᱹᱞᱤᱧ ᱞᱤᱧ ᱧᱩᱛᱩᱢ ᱠᱮᱭᱟ ᱠᱟᱹᱴᱤᱡ᱾ ᱟᱹᱰᱤ ᱱᱟᱯᱟᱭ᱾ ᱱᱚᱜᱼᱚᱭ ᱡᱮ ᱵᱷᱤᱱᱟᱹ ᱵᱷᱤᱱᱟᱹ ᱡᱟᱭᱜᱟ ᱨᱮ ᱪᱟᱞᱟᱣ ᱠᱟᱛᱮ ᱥᱤᱨᱯᱟᱹᱢ ᱧᱟᱢ ᱠᱮᱫᱟ, ᱱᱚᱜᱼᱚᱭ ᱞᱟᱹᱭ ᱠᱮᱫᱟᱢ ᱡᱮ ᱱᱚᱣᱟ ᱛᱤᱨᱚᱱᱫᱟᱡᱤ ᱠᱷᱮᱞᱳᱰ ᱨᱮᱫᱚ ᱵᱟᱨ ᱨᱚᱠᱚᱢ ᱵᱷᱟᱵᱛᱮ ᱦᱩᱭᱩᱜᱼᱟ, ᱢᱤᱫᱴᱟᱝ ᱮᱥᱠᱟᱨ ᱜᱮ ᱟᱨ ᱢᱤᱫᱴᱟᱝ ᱦᱚᱭᱛᱳ ᱴᱤᱢ ᱣᱟᱭᱤᱡ᱾ ᱦᱮᱸ᱾ ᱛᱚ ᱱᱚᱜᱼᱚᱭ ᱴᱤᱢ ᱣᱟᱭᱤᱡ ᱥᱮ ᱮᱥᱠᱟᱨ, ᱱᱚᱣᱟ ᱫᱚ ᱚᱠᱟ ᱞᱮᱠᱟ ᱵᱷᱟᱵᱛᱮ ᱦᱩᱭᱩᱜᱼᱟ? ᱴᱤᱢ ᱫᱚ ᱦᱩᱭᱩᱜ ᱠᱟᱱᱟ ᱡᱷᱚᱛᱚ ᱦᱚᱲ ᱛᱮᱢ ᱛᱩᱧᱟ, ᱡᱟᱦᱟᱸ ᱜᱮ ᱴᱤᱢ ᱨᱮ ᱢᱮᱱᱟᱜ ᱟᱠᱟᱫ ᱢᱮᱭᱟ᱾ ᱟᱨ ᱮᱥᱠᱟᱨ ᱫᱚ ᱦᱩᱭᱩᱜ ᱠᱟᱱᱟ ᱟᱢᱟᱜ ᱯᱟᱨᱥᱚᱱᱟᱞ ᱵᱷᱟᱵᱮ ᱠᱷᱮᱞ, ᱢᱟᱱᱮ ᱢᱤᱫ ᱦᱚᱲ ᱢᱤᱫ ᱦᱚᱲ ᱜᱮ ᱠᱷᱮᱞ ᱦᱩᱭᱩᱜ ᱛᱟᱢᱟ᱾ ᱚᱱᱟ ᱫᱚ ᱚᱠᱚᱭᱮ ᱴᱷᱤᱠᱟ, ᱚᱠᱟ ᱵᱷᱟᱵᱛᱮ ᱦᱩᱭᱩᱜᱼᱟ ᱚᱱᱟ ᱫᱚ? ᱚᱱᱟ ᱫᱚ ᱡᱟᱦᱟᱸ ᱡᱷᱚᱛᱚ ᱦᱚᱲ ᱠᱚ ᱛᱩᱧ ᱦᱚᱪᱚ ᱠᱚᱣᱟ, ᱛᱟᱨᱯᱚᱨ ᱚᱸᱰᱮ ᱠᱷᱚᱱᱟᱜ ᱢᱤᱫᱴᱟᱝ ᱨᱮᱝᱠᱤᱝ ᱛᱮᱭᱟᱨᱚᱜᱼᱟ᱾ ᱢᱟᱱᱮ ᱚᱠᱚᱭ ᱛᱤᱱᱟᱹᱜ ᱯᱚᱡᱤᱥᱚᱱ ᱨᱮ ᱢᱮᱱᱟᱜ ᱟᱠᱟᱫ ᱠᱚᱣᱟ, ᱯᱷᱟᱥᱴ ᱠᱚ, ᱢᱟᱱᱮ 1 ᱠᱷᱚᱱᱟᱜ 100 ᱫᱷᱟᱹᱵᱤᱡ, ᱩᱱᱠᱩ ᱠᱚ ᱵᱟᱪᱷᱟᱣ ᱠᱚᱣᱟ, 64 ᱫᱷᱟᱹᱵᱤᱡ᱾ ᱟᱵᱟᱨ ᱩᱱᱠᱩ ᱡᱟᱦᱟᱸ ᱯᱷᱩᱴᱵᱚᱞ ᱴᱤᱢ ᱪᱮᱫ ᱞᱮᱠᱟ ᱠᱚ ᱵᱮᱱᱟᱣᱟ, ᱡᱮ ᱩᱱᱠᱩ ᱥᱟᱞᱟᱜ ᱱᱩᱠᱩ ᱫᱚᱞ ᱠᱚ ᱠᱷᱮᱞᱟ, ᱛᱚ ᱚᱱᱠᱟ ᱜᱮ ᱟᱞᱮᱭᱟᱜ ᱦᱚᱸ ᱵᱮᱱᱟᱜᱼᱟ, ᱢᱤᱫᱴᱟᱝ ᱢᱤᱫᱴᱟᱝ ᱠᱟᱛᱮ᱾ ᱛᱟᱨᱯᱚᱨᱮ ᱛᱤᱱᱟᱹᱜ ᱢᱚᱬᱮ ᱛᱩᱨᱩᱭ ᱫᱷᱟᱣ ᱮᱢ ᱡᱤᱛᱟᱹᱣ ᱞᱮᱱ ᱜᱮ, ᱛᱟᱨᱯᱚᱨᱮ ᱯᱷᱟᱭᱱᱟᱞ ᱮᱢ ᱨᱟᱠᱟᱵᱼᱟ᱾ ᱟᱨ ᱚᱸᱰᱮ ᱫᱚ ᱦᱚᱭᱛᱳ ᱮᱥᱠᱟᱨ ᱛᱮ ᱠᱷᱮᱞ ᱨᱮᱱᱟᱜ ᱮᱢ ᱫᱟᱣ ᱮᱢ ᱧᱟᱢᱟ᱾ ᱫᱟᱣ ᱮᱢ ᱧᱟᱢᱟ᱾ ᱟᱢ ᱮᱥᱠᱟᱨ ᱛᱮ ᱡᱟᱦᱟᱸ ᱥᱤᱨᱯᱟᱹ ᱠᱚᱢ ᱧᱟᱢ ᱮᱫᱟ, ᱩᱱ ᱚᱠᱛᱚ ᱚᱠᱟ ᱞᱮᱠᱟᱢ ᱟᱹᱭᱠᱟᱹᱣᱟ? ᱟᱨ ᱛᱚᱠᱷᱚᱱ ᱫᱚ ᱨᱟᱹᱥᱠᱟᱹ ᱦᱚᱸ ᱵᱩᱡᱷᱟᱹᱜ ᱜᱮᱭᱟ, ᱵᱚᱛᱚᱨ ᱦᱚᱸ ᱵᱩᱡᱷᱟᱹᱜ ᱜᱮᱭᱟ, ᱡᱮ ᱚᱱᱟ ᱴᱷᱮᱱᱮᱢ ᱥᱮᱴᱮᱨ ᱞᱮᱱᱠᱷᱟᱱ ᱫᱚ ᱟᱨᱦᱚᱸ ᱢᱚᱱᱮᱭᱟ ᱡᱮ ᱦᱮᱸ, ᱵᱚᱛᱚᱨ ᱢᱟᱛᱚ ᱵᱩᱡᱷᱟᱹᱜ ᱜᱮᱭᱟ, ᱟᱨᱦᱚᱸ ᱡᱤᱛᱟᱹᱣ ᱦᱩᱭᱩᱜᱼᱟ᱾ ᱟᱪᱪᱷᱟ, ᱢᱚᱱᱤᱠᱟ, ᱱᱚᱜᱼᱚᱭ ᱡᱮ ᱪᱟᱞᱟᱜ ᱠᱟᱱᱟ ᱵᱷᱤᱱᱟᱹ ᱵᱷᱤᱱᱟᱹ ᱡᱟᱭᱜᱟ ᱨᱮ, ᱚᱱᱠᱟᱱᱟᱜ ᱵᱚᱛᱚᱨ ᱠᱚᱫᱚ ᱵᱟᱢ ᱵᱩᱡᱷᱟᱹᱣᱟ ᱡᱮ ᱤᱧ ᱮᱥᱠᱟᱨ ᱜᱮ ᱢᱤᱫᱴᱟᱝ ᱥᱟᱱᱛᱟᱲ ᱠᱩᱲᱤ ᱦᱚᱯᱚᱱ ᱦᱩᱭ ᱠᱟᱛᱮ ᱱᱚᱝᱠᱟᱧ ᱪᱟᱞᱟᱜ ᱠᱟᱱᱟ, ᱚᱸᱰᱮ ᱮᱠᱞᱟ ᱵᱟᱢ ᱵᱩᱡᱷᱟᱹᱣᱟ? ᱴᱨᱮᱱᱤᱝ ᱮᱠᱞᱟ ᱫᱚ ᱵᱟᱹᱧ ᱵᱩᱡᱷᱟᱹᱣᱟ, ᱠᱤᱱᱛᱩ ᱠᱚᱥᱴᱚᱧ ᱵᱩᱡᱷᱟᱹᱣᱟ ᱡᱮ ᱤᱧ ᱜᱤᱧ ᱮᱠᱞᱟ ᱜᱤᱭᱟᱹᱧ ᱠᱩᱲᱤ ᱜᱤᱫᱽᱨᱟᱹ, ᱥᱟᱱᱛᱟᱲᱤ᱾ ᱟᱨᱚ ᱡᱩᱫᱤ ᱤᱧ ᱥᱟᱶᱛᱮ ᱡᱩᱫᱤ ᱡᱟᱦᱟᱸᱭ ᱠᱚ ᱦᱮᱡ ᱠᱚᱜᱼᱟ, ᱚᱱᱟᱜᱮ ᱠᱟᱹᱴᱤᱡ ᱤᱧ ᱜᱚᱨᱵᱚᱭᱟ ᱡᱮ ᱤᱧ ᱢᱟᱧ ᱮᱠᱞᱟ ᱜᱮᱭᱟ ᱟᱨ ᱥᱟᱱᱛᱟᱲ ᱠᱩᱲᱤ ᱜᱤᱫᱽᱨᱟᱹ ᱠᱟᱹᱱᱟᱹᱧ᱾ ᱛᱟᱦᱞᱮ ᱟᱢ ᱥᱟᱶᱛᱮ ᱟᱨᱦᱚᱸ ᱮᱴᱟᱜ ᱥᱟᱱᱛᱟᱲ ᱠᱩᱲᱤ ᱜᱤᱫᱽᱨᱟᱹ ᱱᱚᱝᱠᱟ ᱡᱩᱫᱤ ᱦᱮᱡ ᱫᱟᱲᱮ ᱠᱚᱜᱼᱟ ᱠᱚ, ᱟᱢ ᱟᱹᱰᱤ ᱜᱚᱨᱚᱵᱮᱢ ᱟᱴᱠᱟᱨ ᱠᱮᱭᱟ ᱡᱮ ᱤᱧ ᱮᱠᱞᱟ ᱫᱚ ᱵᱟᱝ, ᱥᱟᱶᱛᱮ ᱤᱧ ᱨᱮᱱ ᱟᱨᱦᱚᱸ ᱢᱮᱱᱟᱜ ᱠᱚᱣᱟ, ᱩᱱᱠᱩ ᱱᱚᱣᱟ ᱠᱷᱮᱞ ᱥᱟᱶ ᱡᱚᱯᱲᱟᱣ ᱢᱮᱱᱟᱜ ᱠᱚᱣᱟ᱾ ᱱᱚᱜᱼᱚᱭ ᱡᱮ ᱠᱷᱮᱞᱳᱰ ᱨᱮ ᱦᱟᱨ ᱡᱤᱛ ᱨᱮᱱᱟᱜ ᱵᱮᱯᱟᱨ ᱢᱮᱱᱟᱜᱼᱟ, ᱡᱤᱛᱠᱟᱹᱨ ᱞᱮᱠᱷᱟᱱ ᱚᱠᱟ ᱞᱮᱠᱟᱢ ᱟᱹᱭᱠᱟᱹᱣᱟ ᱟᱨ ᱡᱟᱦᱟᱸ ᱴᱷᱮᱱ ᱵᱟᱢ ᱡᱤᱛᱠᱟᱹᱨ ᱫᱟᱲᱮᱭᱟᱫᱟ ᱚᱸᱰᱮ ᱫᱚ ᱚᱠᱟ ᱞᱮᱠᱟᱢ ᱟᱹᱭᱠᱟᱹᱣᱟ? ᱡᱚᱠᱷᱚᱱ ᱟᱞᱮ ᱡᱤᱛᱠᱟᱹᱜᱼᱟ ᱛᱚᱠᱷᱚᱱ ᱫᱚ ᱨᱟᱹᱥᱠᱟᱹ ᱜᱮᱞᱮ ᱟᱹᱭᱠᱟᱹᱣᱟ᱾ ᱟᱨ ᱡᱚᱠᱷᱚᱱ ᱜᱮ ᱟᱞᱮ ᱦᱟᱨᱟᱣ ᱞᱮᱱᱠᱷᱟᱱ ᱜᱮᱞᱮ, ᱛᱚ ᱟᱞᱮᱭᱟᱜ ᱵᱷᱩᱞ ᱞᱮ ᱩᱭᱦᱟᱹᱨᱟ ᱡᱮ ᱟᱞᱮ ᱱᱚᱣᱟ ᱠᱚᱞᱮ ᱵᱷᱩᱞ ᱠᱮᱜᱼᱟ, ᱛᱚ ᱚᱸᱰᱮ ᱠᱷᱚᱱᱟᱜ ᱜᱮ ᱟᱞᱮ ᱠᱟᱹᱴᱤᱡ ᱥᱤᱠᱷᱱᱟᱹᱛ ᱞᱮ ᱧᱟᱢᱟ᱾ ᱛᱚ ᱯᱚᱨᱮᱨ ᱵᱟᱨᱟᱜ ᱨᱮ ᱡᱚᱠᱷᱚᱱ ᱠᱷᱮᱞ ᱦᱩᱭᱩᱜᱼᱟ, ᱛᱚᱠᱷᱚᱱ ᱚᱱᱟ ᱠᱚ ᱩᱭᱦᱟᱹᱨ ᱠᱟᱛᱮᱫ ᱜᱮ, ᱥᱮᱬᱟ ᱠᱟᱛᱮᱫ ᱜᱮᱞᱮ ᱛᱩᱧᱟ᱾ ᱟᱢᱟᱜ ᱟᱜᱟᱢ ᱨᱮᱭᱟᱜ ᱠᱩᱠᱢᱩ ᱫᱚ ᱪᱮᱫ? ᱟᱜᱟᱢ ᱨᱮᱱᱟᱜ ᱠᱩᱠᱢᱩ ᱫᱚ ᱦᱩᱭᱩᱜ ᱠᱟᱱᱟ, ᱤᱧ ᱢᱟᱨᱟᱝ ᱯᱞᱮᱭᱟᱨ ᱦᱩᱭ ᱠᱟᱛᱮᱫ ᱟᱵᱚᱱᱟᱜ ᱫᱤᱥᱚᱢ, ᱱᱚᱣᱟ ᱥᱟᱱᱛᱟᱲ ᱥᱚᱢᱟᱡᱽ ᱤᱧ ᱧᱩᱛᱩᱢᱟ᱾ ᱟᱨ ᱟᱵᱚ ᱢᱟᱛᱚ ᱡᱷᱚᱛᱚ ᱠᱷᱚᱱᱟᱜ ᱞᱟᱛᱟᱨ ᱢᱮᱱᱟᱜ ᱟᱠᱟᱫ ᱵᱚᱱᱟ᱾ ᱛᱚ ᱤᱧᱤᱧ ᱪᱮᱥᱴᱟᱭᱮᱫᱼᱟ, ᱤᱧ ᱡᱮᱱᱚ ᱢᱟᱨᱟᱝ ᱯᱞᱮᱭᱟᱨ ᱦᱩᱭ ᱠᱟᱛᱮᱫ, ᱢᱟᱨᱟᱝ ᱚᱯᱷᱤᱥᱟᱨ ᱵᱮᱱᱟᱣ ᱠᱟᱛᱮᱫ, ᱡᱟᱛᱮ ᱡᱟᱦᱟᱸᱭ ᱜᱤᱫᱽᱨᱟᱹ ᱜᱮ ᱠᱚ ᱠᱷᱮᱞᱮᱜᱼᱟ, ᱦᱩᱰᱤᱧ ᱠᱚ, ᱛᱚ ᱩᱱᱠᱩ ᱦᱚᱸ ᱤᱧᱟᱹᱜ ᱞᱮᱵᱮᱞ ᱨᱮᱠᱚ ᱦᱮᱡ ᱞᱮᱱᱠᱷᱟᱱ ᱤᱧ ᱡᱷᱚᱛᱚ ᱦᱚᱲ ᱡᱟᱛᱮ ᱪᱟᱹᱠᱨᱤ ᱨᱮᱱᱟᱜ ᱥᱩᱵᱤᱫᱷᱟ ᱵᱟᱝ ᱨᱮᱦᱚᱸ ᱡᱟᱦᱟᱱᱟᱜ ᱜᱮ ᱥᱩᱵᱤᱫᱷᱟᱧ ᱮᱢ ᱫᱟᱲᱮᱭᱟᱠᱚ ᱢᱟ᱾ ᱟᱹᱰᱤ ᱱᱟᱯᱟᱭ ᱩᱭᱦᱟᱹᱨ ᱵᱷᱟᱵᱽᱱᱟ ᱛᱟᱢ ᱢᱚᱱᱤᱠᱟ᱾ ᱢᱚᱱᱤᱠᱟ, ᱱᱚᱜᱼᱚᱭ ᱧᱮᱞᱚᱜᱚᱜ ᱠᱟᱱᱟ, ᱟᱵᱚ ᱥᱟᱶᱛᱟ ᱨᱮ ᱠᱷᱮᱞᱳᱰ ᱥᱮᱫ ᱛᱮ ᱟᱵᱚ ᱥᱟᱱᱛᱟᱲ ᱦᱚᱲ ᱦᱚᱯᱚᱱ, ᱠᱩᱲᱤ ᱜᱤᱫᱽᱨᱟᱹ ᱦᱩᱭᱩᱜ, ᱠᱚᱲᱟ ᱜᱤᱫᱽᱨᱟᱹ ᱦᱩᱭᱩᱜ, ᱟᱹᱰᱤ ᱠᱚᱠᱚ ᱞᱟᱦᱟ ᱦᱤᱡᱩᱜ ᱠᱟᱱᱟ, ᱢᱮᱱᱠᱷᱟᱱ ᱚᱱᱠᱟ ᱵᱷᱟᱵᱽᱛᱮ ᱪᱮᱛᱟᱱ ᱫᱷᱟᱯ ᱥᱮᱫ ᱵᱟᱠᱚ ᱦᱮᱡ ᱫᱟᱲᱮᱭᱟᱜ ᱠᱟᱱᱟ᱾ ᱱᱚᱣᱟ ᱨᱮᱱᱟᱜ ᱚᱡᱮ ᱫᱚ ᱪᱮᱫ ᱦᱩᱭ ᱫᱟᱲᱮᱭᱟᱜᱼᱟ? ᱡᱟᱦᱟᱸᱭ ᱡᱮ ᱟᱵᱚ ᱨᱟᱥᱛᱟ ᱠᱚ ᱩᱫᱩᱜ ᱟᱵᱚᱱᱟ, ᱪᱟᱞᱟᱜ ᱰᱟᱦᱟᱨ, ᱠᱤᱱᱛᱩ ᱟᱵᱚ ᱢᱟᱛᱚ ᱥᱟᱱᱛᱟᱲ ᱢᱟᱛᱚ ᱤᱱᱟᱹᱜ ᱵᱟᱵᱚᱱ ᱠᱷᱚᱡᱚᱜ ᱜᱮᱭᱟ ᱥᱮ᱾ ᱚᱱᱟ ᱠᱷᱟᱹᱛᱤᱨ ᱛᱮᱜᱮ ᱟᱵᱚ ᱨᱟᱥᱛᱟ ᱦᱚᱸ ᱵᱟᱠᱚ ᱫᱮᱠᱷᱟᱣ ᱟᱵᱚᱱ ᱠᱟᱱᱟ᱾ ᱟᱨ ᱡᱩᱫᱤ ᱟᱵᱚ ᱵᱷᱟᱜᱤ ᱵᱷᱟᱜᱤ ᱯᱞᱮᱭᱟᱨ ᱥᱟᱞᱟᱜ ᱡᱩᱫᱤ ᱠᱚ ᱡᱳᱜᱟᱡᱳᱜᱟ, ᱛᱟᱦᱚᱞᱮ ᱫᱚ ᱦᱩᱭ ᱫᱟᱲᱮᱭᱟᱜᱼᱟ᱾ ᱟᱨᱦᱚᱸ ᱵᱷᱟᱜᱮ ᱡᱟᱭᱜᱟ ᱨᱮᱠᱚ ᱥᱮᱴᱮᱨ ᱫᱟᱲᱮᱭᱟᱜᱼᱟ᱾ ᱢᱟᱹᱭ ᱢᱚᱱᱤᱠᱟ, ᱱᱤᱛᱚᱜ ᱟᱵᱚᱨᱮᱱ ᱢᱟᱹᱭ ᱜᱤᱫᱽᱨᱟᱹ ᱠᱚᱴᱷᱮᱱ ᱟᱢᱟᱜ ᱥᱟᱸᱫᱮᱥ ᱫᱚ ᱪᱮᱫ? ᱦᱮᱸ, ᱤᱧ ᱢᱟᱧ ᱠᱷᱚᱡᱚᱜ ᱠᱟᱱ ᱜᱮᱭᱟ ᱡᱮ ᱡᱷᱚᱛᱚ ᱜᱮᱢ ᱨᱮᱜᱮ ᱟᱵᱚ ᱥᱟᱱᱛᱟᱲ ᱢᱟ ᱫᱚ ᱚᱨᱫᱷᱮᱠ ᱡᱚᱱ ᱢᱟᱵᱚᱱ ᱢᱮᱱᱟᱜ ᱟᱠᱟᱫ ᱵᱚᱱ ᱜᱮᱭᱟ᱾ ᱛᱚ ᱤᱧ ᱦᱚᱸ ᱟᱨᱦᱚᱸᱧ ᱠᱷᱚᱡᱚᱜ ᱠᱟᱱᱟ ᱡᱟᱛᱮ ᱤᱧ ᱞᱮᱠᱟ ᱟᱨᱦᱚᱸ ᱡᱟᱹᱥᱛᱤ ᱠᱚ ᱦᱤᱡᱩᱜ ᱢᱟ, ᱟᱵᱚ ᱞᱟᱦᱟ ᱨᱮᱜᱮ ᱵᱚᱱ ᱛᱟᱦᱮᱱᱚᱜ ᱢᱟ ᱠᱷᱮᱞ ᱨᱮ, ᱟᱨ ᱵᱚᱱ ᱧᱩᱛᱩᱢ ᱢᱟ ᱥᱟᱱᱛᱟᱲ ᱥᱚᱢᱟᱡᱽ᱾ ᱠᱷᱮᱞᱳᱰ ᱟᱠᱷᱲᱟ ᱨᱮ ᱛᱮᱦᱮᱧ ᱫᱚ ᱱᱮᱣᱛᱟ ᱦᱩᱭ ᱞᱮᱱᱟ ᱡᱟᱹᱛᱤᱭᱟᱹᱨᱤ ᱫᱷᱟᱯ ᱨᱤᱱᱤᱡ ᱛᱤᱨᱚᱱᱫᱟᱡᱤ ᱥᱮ ᱟᱜᱼᱥᱟᱨ ᱛᱩᱧ ᱠᱷᱮᱞᱳᱰᱤᱭᱟᱹ ᱢᱟᱱᱚᱛᱤᱭᱟᱹ ᱢᱚᱱᱤᱠᱟ ᱥᱚᱨᱮᱱ᱾ ᱢᱟᱹᱭ ᱢᱚᱱᱤᱠᱟ, ᱥᱟᱱᱛᱟᱲᱤ ᱟᱠᱷᱲᱟ ᱯᱟᱦᱴᱟ ᱠᱷᱚᱱ ᱢᱟ ᱡᱚᱦᱟᱨ᱾ ᱡᱚᱦᱟᱨ ᱜᱮ᱾ ᱟᱸᱡᱚᱢ ᱠᱮᱫ ᱛᱟᱵᱚᱱᱟᱯᱮ ᱛᱤᱨᱞᱟᱹ ᱟᱜᱼᱥᱟᱨ ᱛᱮᱨᱟᱝᱤᱡ ᱢᱚᱱᱤᱠᱟ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱹᱨᱟᱢ ᱵᱟᱥᱠᱮ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ᱾ ᱜᱟᱯᱟ ᱢᱟᱡᱟᱱ ᱵᱮᱲᱟ, ᱢᱟᱡᱟᱱ 2 ᱵᱟᱡᱟᱜ ᱛᱟᱨᱟ ᱠᱷᱚᱱ 3 ᱵᱟᱡᱟᱜ ᱦᱟᱹᱵᱤᱡ ᱟᱸᱡᱚᱢᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮ ᱟᱸᱡᱚᱢᱚᱜᱼᱟ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱥᱚᱱᱫᱷᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ ᱟᱛᱢᱚᱱᱤᱨᱵᱷᱚᱨ ᱵᱷᱟᱨᱚᱛ ᱚᱵᱷᱤᱡᱟᱱ ᱵᱟᱵᱚᱫ ᱛᱮ ᱛᱷᱩᱛᱤ, ᱛᱷᱩᱛᱤᱭᱟᱭ ᱵᱤᱱᱚᱭ ᱠᱩᱢᱟᱨ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱵᱟᱦᱟ ᱥᱮᱨᱮᱧ᱾ ᱥᱮᱨᱮᱧ ᱨᱮᱫᱚ ᱜᱳᱣᱨᱤ ᱢᱟᱹᱡᱷᱤ ᱟᱨ ᱯᱷᱩᱞᱢᱚᱱᱤ ᱴᱩᱰᱩ᱾ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱵᱟᱦᱟ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ᱾